ᱞᱮᱠᱤᱱ ᱟᱵᱚ ᱛᱟᱞᱟᱨᱮ ᱢᱤᱫᱴᱮᱱ ᱥᱚᱝᱜᱚᱴᱷᱚᱱ ᱫᱚ ᱢᱚᱡᱽ ᱛᱮ ᱩᱨᱩᱢᱮ ᱦᱩᱭᱩᱜᱼᱟ᱾ ᱚᱠᱚᱭ ᱠᱟᱱᱟᱭ ᱩᱱᱤ ᱫᱚ? ᱡᱟᱦᱟᱸᱭ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱮ ᱞᱟᱹᱭᱩᱜᱼᱟ᱾ ᱱᱩᱭ ᱫᱚ ᱱᱚᱰᱮ ᱵᱮᱝᱜᱚᱞ ᱵᱷᱳᱨ ᱨᱮᱜᱮ ᱥᱤᱯᱤ ᱥᱩᱢᱩᱝ ᱢᱮᱱᱟᱭᱟ᱾ ᱚᱱᱟᱛᱮ ᱩᱱᱠᱩ ᱵᱚᱱ ᱱᱮᱦᱚᱨ ᱟᱠᱚ ᱠᱟᱱᱟ, ᱟᱯᱮ ᱩᱱᱟᱹᱜ ᱫᱤᱱ ᱯᱮ ᱪᱮᱠᱟ ᱠᱮᱫᱟ? ABCD ᱞᱟᱹᱭ ᱯᱮᱥᱮ, ᱪᱮᱫ ᱠᱚᱯᱮ ᱪᱮᱠᱟ ᱠᱮᱫᱟ? ᱥᱟᱞᱠᱷᱟᱱ ᱢᱩᱨᱢᱩ 1980 ᱥᱟᱞ ᱠᱷᱚᱱ 2002 ᱨᱮ ᱥᱤᱫᱚ ᱢᱩᱨᱢᱩ ᱰᱟᱠ ᱴᱤᱠᱤᱴ ᱮ ᱡᱤᱛᱠᱟᱹᱨ ᱟᱠᱟᱣᱟᱫ ᱵᱚᱱᱟ᱾ 2003 ᱨᱮ 22 ᱰᱤᱥᱮᱢᱵᱚᱨ ᱟᱵᱚᱣᱟᱜ ᱥᱟᱱᱛᱟᱞᱤ ᱯᱟᱹᱨᱥᱤ ᱮᱭᱤᱴ ᱥᱤᱰᱩᱞ ᱨᱮ ᱥᱮᱞᱮᱫ ᱦᱚᱪᱚ ᱟᱠᱟᱫᱟ᱾ ᱡᱷᱟᱲᱠᱷᱚᱸᱰ ᱨᱮ 32 ᱥᱟᱞ ᱵᱟᱫ ᱯᱚᱧᱪᱟᱭᱮᱛ ᱪᱩᱱᱟᱣ ᱵᱟᱝ ᱦᱩᱭᱩᱜ ᱠᱟᱱ ᱛᱟᱦᱮᱸᱱ, ᱥᱩᱯᱨᱤᱢ ᱠᱳᱨᱴ ᱨᱮ ᱠᱮᱥ ᱠᱟᱛᱮ 2010 ᱨᱮ ᱚᱱᱟᱭ ᱡᱤᱛᱠᱟᱹᱨ ᱦᱚᱪᱚ ᱟᱠᱟᱫ, ᱱᱩᱭ ᱠᱟᱱᱟᱭ ᱥᱟᱞᱠᱷᱟᱱ ᱢᱩᱨᱢᱩ᱾ ᱡᱩᱫᱤ ᱵᱷᱳᱴ ᱢᱮᱱᱟᱜ ᱛᱟᱯᱮᱭᱟ, ᱟᱯᱮ ᱩᱫᱩᱜ ᱯᱮ ᱪᱮᱫ ᱠᱚᱯᱮ ᱪᱮᱠᱟ ᱟᱠᱟᱫᱟ᱾ ᱩᱱᱤ ᱥᱤᱵᱩ ᱥᱚᱨᱮᱱ ᱜᱮ 2007 ᱟᱞᱮᱭᱟᱜ ᱡᱟᱹᱛᱤ ᱡᱩᱲᱩ ᱠᱷᱚᱡᱚᱜ ᱞᱟᱹᱜᱤᱫ ᱟᱥᱟᱢ ᱨᱮᱭᱟᱜ ᱨᱟᱡᱽᱫᱷᱟᱱᱤ ᱜᱩᱣᱟᱦᱟᱴᱤ ᱫᱤᱥᱯᱩᱨ ᱨᱮ ᱪᱟᱞᱟᱣ ᱞᱮᱱᱟ᱾ ᱚᱸᱰᱮ ᱞᱚᱪᱷᱢᱤ ᱩᱨᱟᱣ ᱧᱩᱛᱩᱢᱟᱱ ᱠᱩᱲᱤ ᱜᱤᱫᱽᱨᱟᱹ ᱦᱚᱲᱢᱚ ᱠᱷᱚᱱ ᱠᱤᱪᱨᱤᱡ ᱚᱨ ᱩᱞᱩᱝ ᱠᱟᱛᱮ ᱜᱚᱴᱟ ᱜᱩᱣᱟᱦᱟᱴᱤ ᱠᱚ ᱫᱟᱹᱣᱲᱟᱹᱣ ᱠᱮᱫᱮᱭᱟ᱾ ᱟᱨ ᱩᱱᱤ ᱦᱤᱨᱤ ᱜᱩᱨᱩᱡᱤ ᱥᱤᱵᱩ ᱥᱚᱨᱮᱱᱮ ᱥᱮᱱ ᱞᱮᱱᱟ᱾ ᱜᱩᱨᱩᱡᱤ ᱫᱚ ᱵᱟᱝ, ᱩᱱᱤ ᱫᱚ ᱢᱮᱱ ᱦᱩᱭᱩᱜᱼᱟ ᱜᱚᱨᱚᱡᱤ, ᱵᱟᱝ, ᱢᱟᱱᱮ ᱰᱟᱝᱨᱟ ᱡᱤ᱾ ᱟᱨ ᱩᱱᱤ ᱥᱮᱱ ᱠᱟᱛᱮ ᱪᱮᱫ ᱮ ᱢᱮᱱ ᱠᱮᱫᱟ? ᱱᱚᱣᱟ ᱠᱟᱛᱷᱟᱭ ᱢᱮᱱ ᱠᱮᱫᱟ, ᱩᱱᱤ ᱠᱚ ᱠᱩᱞᱤ ᱠᱮᱫᱮᱭᱟ, "ᱜᱩᱨᱩᱡᱤ, ᱟᱯᱮ ᱨᱮᱱ ᱟᱹᱫᱤᱵᱟᱹᱥᱤ ᱟᱥᱟᱢ ᱨᱮ ᱱᱚᱝᱠᱟ ᱠᱚ ᱱᱟᱦᱟᱪᱟᱨ ᱠᱚᱪᱞᱚᱱᱮᱫ ᱠᱚ, ᱱᱩᱠᱩ ᱪᱮᱛᱟᱱ ᱨᱮ ᱟᱢ ᱪᱮᱫ ᱮᱢ ᱢᱮᱱᱟ?" ᱟᱡ ᱮ ᱢᱮᱱ ᱠᱮᱫᱟ, "ᱟᱞᱮ ᱟᱹᱫᱤᱵᱟᱹᱥᱤ ᱫᱚᱞᱮ ᱚᱱᱠᱟᱱ ᱜᱮᱭᱟ᱾" ᱛᱤᱦᱤᱧ ᱦᱟᱺᱰᱤ ᱡᱩᱫᱤ ᱩᱱᱟᱹᱜ ᱢᱟᱨᱟᱝ ᱛᱟᱦᱮᱱ ᱠᱷᱟᱱ, ᱟᱯᱮ ᱞᱚᱴᱟ ᱫᱟᱜ ᱛᱮ ᱟᱞᱮ ᱫᱚ ᱚᱦᱚᱯᱮ ᱫᱟᱨᱟᱢ ᱫᱟᱜ ᱠᱮᱞᱮᱭᱟ᱾ ᱵᱟᱝ, ᱦᱟᱺᱰᱤ ᱜᱮ ᱡᱩᱫᱤ ᱥᱚᱢᱟᱡᱽ ᱨᱮᱭᱟᱜ ᱢᱟᱨᱟᱝ ᱛᱟᱦᱮᱱ ᱠᱷᱟᱡ, ᱞᱚᱴᱟ ᱫᱟᱜ ᱛᱮᱫᱚ ᱵᱟᱯᱮ ᱫᱟᱨᱟᱢ ᱠᱮᱞᱮᱭᱟ ᱦᱳ, ᱟᱞᱮ ᱦᱚᱸ ᱢᱤᱫ ᱞᱚᱴᱟ ᱦᱟᱺᱰᱤ ᱛᱮᱯᱮ ᱫᱟᱨᱟᱢ ᱠᱮᱞᱮᱭᱟ᱾ ᱛᱮᱦᱮᱧ ᱱᱚᱣᱟ ᱩᱛᱛᱚᱨ ᱫᱤᱱᱟᱡᱽᱯᱩᱨ ᱤᱴᱟᱦᱟᱨ ᱵᱞᱚᱠ ᱞᱟᱛᱟᱨ ᱨᱮ ᱛᱮᱦᱮᱧ ᱱᱚᱣᱟ ᱢᱚᱧᱪᱚ ᱪᱟᱞᱟᱣᱮᱫ ᱠᱟᱱ ᱥᱚᱵᱷᱟᱯᱚᱛᱤ, ᱤᱧ ᱥᱟᱞᱟᱜ ᱦᱮᱡ ᱥᱮᱴᱮᱨ ᱟᱠᱟᱱ ᱪᱷᱟᱛᱨᱚ ᱢᱳᱨᱪᱟ ᱠᱮᱱᱫᱨᱤᱭᱚ ᱥᱚᱝᱡᱳᱡᱚᱠ ᱢᱟᱱᱚᱛᱟᱱ ᱛᱤᱞᱠᱟᱹ ᱢᱩᱨᱢᱩ ᱜᱚᱢᱠᱮ, ᱢᱟᱞᱫᱟ ᱡᱳᱱᱟᱞ ᱦᱮᱰ ᱢᱟᱱᱚᱛᱟᱱ ᱢᱳᱦᱚᱱ ᱦᱟᱸᱥᱫᱟᱜ ᱜᱚᱢᱠᱮ ᱟᱨ ᱢᱳᱦᱚᱱ ᱢᱩᱨᱢᱩ ᱜᱚᱢᱠᱮ ᱥᱟᱶᱛᱮ ᱡᱚᱛᱚ ᱥᱮᱸᱜᱮᱞ ᱞᱤᱰᱟᱨ ᱠᱚ ᱤᱧ ᱥᱮᱫ ᱠᱷᱚᱱ ᱢᱟᱲᱟᱝ ᱨᱮ ᱥᱮᱸᱜᱮᱞ ᱡᱚᱦᱟᱨ᱾ ᱛᱚ ᱛᱤᱦᱤᱧ ᱟᱵᱚ ᱛᱟᱞᱟᱨᱮ ᱦᱮᱡ ᱥᱮᱴᱮᱨ ᱟᱠᱟᱱ ᱛᱤᱞᱠᱟᱹ ᱢᱩᱨᱢᱩ ᱜᱚᱢᱠᱮ ᱠᱚᱢ ᱠᱟᱛᱷᱟ ᱨᱮ ᱟᱹᱰᱤ ᱢᱟᱨᱟᱝ ᱢᱟᱨᱟᱝ ᱠᱟᱛᱷᱟ ᱟᱯᱮ ᱠᱚᱭ ᱞᱟᱹᱭᱟᱫ ᱯᱮ ᱛᱟᱵᱚᱱᱟ, ᱵᱟᱝ? ᱟᱨ ᱤᱧ ᱫᱚ ᱤᱧᱟᱹᱜ ᱵᱤᱪᱟᱹᱨ ᱫᱚ ᱟᱯᱮ ᱞᱟᱹᱞᱟᱹᱭ ᱞᱟᱹᱜᱤᱫ ᱵᱟᱹᱧ ᱦᱮᱡ ᱟᱠᱟᱱᱟ᱾ ᱤᱧ ᱫᱚ ᱚᱠᱚᱭᱟᱜ ᱵᱤᱪᱟᱹᱨ ᱞᱟᱹᱞᱟᱹᱭ ᱤᱧ ᱦᱮᱡ ᱟᱠᱟᱱᱟ? ᱫᱷᱟᱹᱨᱛᱤ ᱡᱟᱠᱟᱛ ᱨᱮ ᱟᱵᱚᱨᱮᱱ ᱢᱤᱫᱴᱮᱱ ᱜᱮ ᱥᱤᱧ ᱪᱟᱸᱫᱳᱭ ᱡᱷᱟᱞᱠᱟᱣ ᱠᱟᱱ ᱞᱮᱠᱟᱱ ᱢᱤᱫᱴᱮᱱ ᱟᱹᱭᱩᱨᱤᱭᱟᱹ ᱟᱵᱚᱨᱮᱱ ᱢᱮᱱᱟᱭᱟ᱾ ᱡᱟᱦᱟᱸᱭ ᱫᱚ ᱠᱟᱱᱟᱭ ᱡᱤᱣᱮᱫ ᱵᱚᱸᱜᱟ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ᱾ ᱩᱱᱤᱭᱟᱜ ᱵᱤᱪᱟᱹᱨ ᱟᱨ ᱩᱱᱤᱭᱟᱜ ᱩᱭᱦᱟᱹᱨ ᱠᱟᱨᱚᱱ ᱛᱮ ᱛᱮᱦᱮᱧ ᱟᱵᱚ ᱵᱷᱟᱨᱚᱛ ᱫᱤᱥᱚᱢ ᱨᱮᱭᱟᱜ ᱢᱚᱬᱮ ᱜᱚᱴᱮᱡ ᱨᱟᱡᱽ, ᱵᱤᱦᱟᱨ, ᱵᱮᱝᱜᱚᱞ, ᱩᱲᱤᱥᱥᱟ, ᱡᱷᱟᱲᱠᱷᱚᱸᱰ ᱟᱨ ᱥᱟᱶ ᱥᱟᱞᱟᱜ ᱛᱮ ᱟᱥᱟᱢ ᱨᱮᱱ ᱦᱚᱲ ᱟᱵᱚ ᱵᱚᱱ ᱢᱤᱫ ᱡᱩᱢᱤᱫ ᱫᱟᱲᱮ ᱠᱟᱣᱫᱟ᱾ ᱦᱮᱸ ᱥᱮ ᱵᱟᱝ? ᱱᱚᱣᱟ ᱢᱟᱲᱟᱝ ᱦᱚᱸ ᱟᱹᱰᱤ ᱜᱟᱱ ᱫᱚᱞ ᱥᱚᱝᱜᱚᱴᱷᱚᱱ ᱠᱚ ᱛᱟᱦᱮᱸ ᱠᱟᱱ ᱜᱮᱭᱟ ᱟᱨ ᱱᱤᱛ ᱦᱚᱸ ᱢᱮᱱᱟᱜ ᱜᱮᱭᱟ᱾ ᱤᱠᱷᱟᱹᱱ ᱩᱱᱠᱩ ᱫᱚᱞ ᱥᱚᱝᱜᱚᱴᱷᱚᱱ ᱫᱚ ᱟᱠᱚᱣᱟᱜ ᱞᱟᱡ ᱟᱨ ᱯᱚᱨᱤᱵᱟᱨ ᱞᱟᱹᱜᱤᱫ ᱠᱚ ᱠᱟᱹᱢᱤ ᱠᱟᱱ ᱛᱟᱦᱮᱱ ᱠᱟᱨᱚᱱ ᱛᱮ ᱟᱵᱚ ᱟᱹᱫᱤᱵᱟᱹᱥᱤ ᱠᱚ ᱵᱟᱠᱚ ᱢᱤᱫ ᱡᱩᱢᱤᱫ ᱫᱟᱲᱮᱭᱟᱜ ᱵᱚᱱᱟ᱾ ᱟᱯᱮ ᱵᱟᱝᱜᱟᱞ ᱨᱮᱱ ᱟᱹᱫᱤᱵᱟᱹᱥᱤ, ᱟᱞᱮ ᱟᱥᱟᱢ ᱨᱮᱱ ᱟᱹᱫᱤᱵᱟᱹᱥᱤ ᱟᱨ ᱡᱷᱟᱲᱠᱷᱚᱸᱰ ᱨᱮᱱ ᱟᱹᱫᱤᱵᱟᱹᱥᱤ ᱥᱟᱱᱛᱟᱲ ᱢᱤᱫ ᱜᱮᱭᱟᱵᱚᱱ ᱥᱮ ᱵᱟᱵᱚᱱ ᱢᱤᱫᱟ? ᱟᱯᱮ ᱫᱷᱚᱨᱚᱢ ᱜᱩᱨᱩ ᱵᱟᱯᱮ ᱧᱟᱢ ᱟᱠᱟᱫ ᱠᱷᱟᱱ ᱫᱚ ᱟᱞᱮ ᱦᱚᱸ ᱫᱷᱚᱨᱚᱢ ᱜᱩᱨᱩ ᱵᱟᱞᱮ ᱧᱟᱢ ᱟᱠᱟᱫᱼᱟ᱾ ᱤᱠᱷᱟᱹᱱ ᱱᱩᱠᱩ ᱮᱴᱟᱜ ᱥᱚᱝᱜᱚᱴᱷᱚᱱ ᱨᱮᱱ ᱪᱮᱫ ᱠᱚ ᱯᱟᱲᱦᱟᱣ ᱵᱚᱱᱟ? ᱟᱨᱮ ᱟᱥᱟᱢ ᱨᱮᱱ ᱫᱚᱢ ᱪᱮᱠᱟᱭᱟ, ᱟᱥᱟᱢ ᱨᱮᱠᱚ ᱜᱩᱡᱩᱜ ᱢᱟ᱾ ᱵᱤᱦᱟᱨ ᱨᱮᱱ ᱫᱚᱢ ᱪᱮᱠᱟᱭᱟ, ᱵᱤᱦᱟᱨ ᱨᱮᱠᱚ ᱜᱩᱡᱩᱜ ᱢᱟ᱾ ᱛᱟᱨ ᱢᱟᱱᱮ ᱱᱩᱠᱩ ᱴᱷᱮᱱ ᱡᱟᱹᱛᱤ ᱨᱮᱭᱟᱜ ᱢᱟᱭᱟ ᱡᱟᱞᱟ ᱟᱨ ᱫᱷᱚᱨᱚᱢ ᱨᱮᱭᱟᱜ ᱫᱩᱞᱟᱹᱲ ᱵᱟᱹᱱᱩᱜᱼᱟ᱾ ᱟᱨ ᱵᱟᱹᱱᱩᱜ ᱠᱟᱨᱚᱱ ᱛᱮ ᱩᱱᱠᱩ ᱫᱚ ᱟᱵᱚ ᱢᱤᱫ ᱡᱩᱢᱤᱫ ᱵᱚᱱ ᱨᱮᱭᱟᱜ ᱠᱩᱨᱩᱢᱩᱴᱩ ᱦᱚᱸ ᱵᱟᱹᱱᱩᱜ ᱛᱟᱠᱚᱣᱟ᱾ ᱟᱨ ᱟᱠᱚ ᱟᱠᱚ ᱛᱟᱞᱟᱨᱮ ᱥᱚᱝᱜᱚᱴᱷᱚᱱ ᱵᱮᱱᱟᱣ ᱟᱠᱟᱱ ᱨᱮᱦᱚᱸ ᱠᱚ ᱦᱟᱹᱴᱤᱧ ᱟᱠᱟᱱᱟ᱾ ᱦᱮᱸ ᱥᱮ ᱵᱟᱝ? ᱢᱤᱫᱴᱮᱱ ᱪᱤᱞᱤ ᱯᱟᱨᱜᱟᱱᱟ ᱢᱚᱦᱚᱞ ᱵᱚᱞᱮ ᱟᱨ ᱢᱤᱫᱴᱮᱱ ᱪᱤᱞᱤ ᱯᱟᱨᱜᱟᱱᱟ ᱢᱚᱦᱚᱞ ᱵᱚᱞᱮ᱾ ᱟᱫᱚ ᱩᱭᱦᱟᱹᱨ ᱯᱮ, ᱟᱵᱚᱣᱟᱜ ᱡᱟᱹᱛᱤ ᱥᱟᱶᱛᱟ ᱫᱚ ᱢᱤᱫᱴᱮᱡ ᱜᱮᱭᱟ᱾ ᱦᱮᱸ ᱥᱮ ᱵᱟᱝ? ᱡᱩᱫᱤ ᱡᱟᱹᱛᱤ ᱥᱟᱶᱛᱟ ᱞᱟᱦᱟᱭ ᱞᱟᱹᱜᱤᱫ ᱢᱤᱫᱴᱮᱱ ᱥᱚᱝᱜᱚᱴᱷᱚᱱ ᱵᱮᱱᱟᱣ ᱟᱠᱟᱱ ᱠᱷᱟᱱ, ᱚᱱᱟ ᱥᱚᱝᱜᱚᱴᱷᱚᱱ ᱫᱚ ᱢᱤᱫᱴᱮᱡ ᱜᱮ ᱛᱟᱦᱮᱱ ᱞᱟᱹᱠᱛᱤᱭᱟ ᱥᱮ ᱵᱟᱝ? ᱛᱟᱦᱮᱱ ᱞᱟᱹᱠᱛᱤᱜᱼᱟ᱾ ᱩᱭᱦᱟᱹᱨ ᱯᱮ, ᱡᱩᱫᱤ ᱵᱟᱨ ᱴᱷᱮᱡ ᱦᱟᱹᱴᱤᱧᱚᱜᱼᱟ, ᱚᱱᱟ ᱥᱚᱝᱜᱚᱴᱷᱚᱱ ᱫᱚ ᱟᱹᱫᱤᱵᱟᱹᱥᱤᱭᱟᱜ ᱚᱛ ᱦᱟᱥᱟ ᱡᱟᱭᱜᱟ ᱡᱚᱢᱤ ᱫᱷᱚᱨᱚᱢ ᱵᱟᱭ ᱵᱟᱧᱪᱟᱣ ᱫᱟᱲᱮᱭᱟᱜᱼᱟ᱾ ᱥᱮ ᱵᱟᱧᱪᱟᱣ ᱫᱟᱲᱮᱭᱟᱜᱼᱟ? ᱢᱟᱥᱮ ᱞᱟᱹᱭ ᱯᱮ᱾ ᱵᱟᱭ ᱵᱟᱧᱪᱟᱣ ᱫᱟᱲᱮᱭᱟᱜᱼᱟ᱾ ᱪᱮᱫᱟᱜ? ᱠᱟᱨᱚᱱ ᱟᱡ ᱟᱭᱟᱜ ᱥᱚᱝᱜᱚᱴᱷᱚᱱ ᱵᱟᱧᱪᱟᱣ ᱛᱮᱜᱮ ᱞᱟᱸᱜᱟᱜᱼᱟ᱾ ᱮᱱᱠᱷᱟᱱ ᱟᱵᱚᱣᱟᱜ ᱥᱚᱢᱟᱡᱽ ᱥᱮ ᱟᱯᱮ ᱠᱚ ᱪᱤᱠᱟᱭ ᱵᱟᱧᱪᱟᱣ ᱯᱮᱭᱟ? ᱵᱟᱧᱪᱟᱣ ᱫᱟᱲᱮᱭᱟᱵᱚᱱᱟᱭ? ᱵᱟᱝ᱾ ᱟᱹᱰᱤ ᱫᱤᱱ ᱵᱚᱱ ᱧᱮᱞ ᱠᱮᱫ ᱠᱚᱣᱟ, ᱟᱹᱰᱤ ᱫᱤᱱ ᱵᱚᱱ ᱜᱚᱲᱚᱣᱟᱜ ᱠᱚᱣᱟ᱾ ᱤᱠᱷᱟᱹᱱ ᱫᱤᱥᱚᱢ ᱜᱚᱢᱠᱮ ᱱᱤᱛ ᱠᱷᱚᱱ ᱫᱚ ᱵᱟᱝ, 1980 ᱥᱟᱞ ᱠᱷᱚᱱ ᱱᱚᱣᱟ ᱠᱟᱹᱢᱤ ᱨᱮ ᱞᱮᱛᱟᱲ ᱪᱷᱩᱴᱟᱹᱣ ᱢᱮᱱᱟᱭᱟ᱾ ᱟᱨ ᱱᱤᱛ ᱦᱚᱸ ᱩᱱᱤᱭᱟᱜ 70 ᱵᱚᱪᱷᱚᱨ ᱩᱢᱮᱨ ᱦᱩᱭᱮᱱ ᱨᱮᱦᱚᱸ ᱵᱤᱦᱟᱨ, ᱵᱮᱝᱜᱚᱞ, ᱩᱲᱤᱥᱥᱟ, ᱡᱷᱟᱲᱠᱷᱚᱸᱰ, ᱟᱥᱟᱢ ᱞᱟᱜᱟᱛᱟᱨᱮ ᱫᱟᱬᱟᱱ ᱠᱟᱱᱟ᱾ ᱦᱮᱸ ᱥᱮ ᱵᱟᱝ? ᱞᱟᱜᱟᱛᱟᱨ ᱫᱟᱬᱟ ᱨᱮᱜᱮ ᱢᱮᱱᱟᱭᱟ᱾ ᱟᱞᱮ ᱠᱚᱲᱟ ᱠᱚᱲᱟ, ᱢᱟᱱᱮ ᱟᱞᱮ ᱭᱩᱛᱷ ᱠᱚᱣᱟᱜ ᱦᱚᱸ ᱩᱱᱟᱹᱜ ᱥᱚᱢᱚᱭ ᱢᱟᱱᱮ ᱚᱱᱠᱟ ᱫᱟᱲᱮ ᱵᱟᱞᱮ ᱟᱹᱭᱠᱟᱹᱣ ᱮᱫᱟ ᱩᱱᱤ ᱞᱮᱠᱟ ᱫᱟᱬᱟ ᱫᱟᱲᱮ᱾ ᱟᱨ ᱩᱱᱤ ᱫᱚ ᱯᱩᱨᱟᱹ ᱢᱟᱱᱮ ᱮᱠᱫᱚᱢ ᱡᱩᱣᱟᱹᱱ ᱠᱚᱲᱟ ᱞᱮᱠᱟ ᱠᱟᱲᱟᱢ ᱠᱟᱲᱟᱢᱮ ᱫᱟᱬᱟ ᱫᱟᱲᱮᱭᱟᱜ ᱠᱟᱱᱟ᱾ ᱜᱚᱨᱚᱵᱽ ᱨᱮᱭᱟᱜ ᱠᱟᱛᱷᱟ ᱠᱟᱱᱟ ᱥᱮ ᱵᱟᱝ? ᱪᱮᱫᱟᱜ ᱮ ᱫᱟᱬᱟ ᱫᱟᱲᱮᱭᱟᱜ ᱠᱟᱱᱟ? ᱩᱭᱦᱟᱹᱨ ᱯᱮ, ᱡᱟᱹᱛᱤ ᱨᱮᱭᱟᱜ ᱢᱟᱭᱟ ᱟᱨ ᱡᱟᱹᱛᱤ ᱨᱮᱭᱟᱜ ᱡᱟᱞᱟ ᱟᱨ ᱥᱚᱢᱟᱡᱽ ᱨᱮᱭᱟᱜ ᱫᱩᱞᱟᱹᱲ ᱠᱷᱟᱹᱛᱤᱨ ᱛᱮ, ᱦᱮᱸ ᱥᱮ ᱵᱟᱝ? ᱫᱩᱞᱟᱹᱲ ᱢᱟᱱᱮ ᱫᱚ ᱪᱮᱫ? ᱠᱷᱟᱹᱞᱤ ᱪᱮᱛᱟᱱ ᱠᱷᱚᱱ ᱢᱮᱱ ᱜᱚᱫ ᱠᱟᱫᱟᱜ ᱠᱷᱟᱡ ᱜᱮ ᱫᱩᱞᱟᱹᱲ ᱫᱚ ᱵᱟᱭ ᱦᱩᱭᱩᱜᱼᱟ᱾ ᱫᱩᱞᱟᱹᱲ ᱡᱩᱫᱤᱢ ᱥᱮᱸᱫᱽᱨᱟ ᱧᱟᱢ ᱠᱷᱟᱱ ᱫᱚ ᱟᱢᱟᱜ ᱚᱱᱛᱚᱨ ᱢᱚᱱᱮ ᱵᱷᱤᱛᱨᱤ ᱨᱮ ᱵᱚᱞᱚᱜ ᱦᱩᱭᱩᱜᱼᱟ᱾ ᱟᱨ ᱚᱱᱟ ᱚᱱᱛᱚᱨ ᱢᱚᱱᱮ ᱵᱷᱤᱛᱨᱤ ᱠᱩᱞᱤ ᱦᱩᱭᱩᱜᱼᱟ ᱡᱮ ᱱᱩᱭ ᱪᱮᱫ ᱮ ᱠᱷᱚᱡᱚᱜ ᱠᱟᱱᱟ᱾ ᱟᱵᱚᱣᱟᱜ ᱦᱚᱲᱢᱚ ᱨᱮ ᱵᱟᱨ ᱦᱚᱲ ᱢᱮᱱᱟᱜ ᱠᱚᱣᱟ, ᱵᱟᱨ ᱦᱚᱲ ᱢᱮᱱᱟᱜ ᱵᱚᱱᱟ᱾ ᱟᱢᱟᱜ ᱵᱚᱦᱚᱜ ᱢᱤᱫᱴᱮᱱ ᱧᱮᱞ ᱧᱟᱢᱚᱜ ᱠᱟᱱᱟ, ᱠᱤᱱᱛᱩ ᱟᱢ ᱵᱷᱤᱛᱤᱨ ᱨᱮ ᱟᱨ ᱢᱤᱫ ᱦᱚᱲ ᱢᱮᱱᱟᱭᱟ᱾ ᱢᱮᱱᱟᱭᱟ ᱥᱮ ᱵᱟᱝ? ᱢᱮᱱᱟᱭᱟ᱾ ᱩᱱᱤᱭᱟᱜ ᱠᱟᱛᱷᱟ ᱫᱚ ᱛᱤᱥ ᱦᱚᱸ ᱵᱟᱵᱚᱱ ᱟᱸᱡᱚᱢᱮᱜᱼᱟ ᱟᱵᱚ ᱫᱚ᱾ ᱟᱵᱚ ᱫᱚ ᱢᱚᱪᱟ ᱠᱷᱚᱱ ᱪᱮᱫ ᱩᱰᱩᱠᱚᱜ ᱠᱟᱱᱟ, ᱢᱮᱫ ᱪᱮᱫ ᱮ ᱨᱚᱲᱮᱫ ᱠᱟᱱᱟ, ᱚᱱᱟ ᱜᱮᱵᱚᱱ ᱠᱟᱹᱢᱤ ᱠᱟᱱᱟ᱾ ᱚᱱᱟᱛᱮ ᱱᱤᱛ ᱫᱷᱟᱹᱵᱤᱡ ᱵᱷᱟᱨᱚᱛ ᱫᱤᱥᱚᱢ ᱨᱮᱱ ᱟᱹᱫᱤᱵᱟᱹᱥᱤ ᱴᱟᱢᱠᱟ ᱴᱟᱹᱠᱩᱨ ᱟᱨ ᱜᱩᱨ ᱴᱩᱯᱩᱨ ᱢᱮᱱᱟᱜ ᱵᱚᱱᱟ᱾ ᱛᱮᱦᱮᱧ ᱟᱞᱮ ᱟᱥᱟᱢ ᱨᱮᱱ ᱟᱹᱫᱤᱵᱟᱹᱥᱤ ᱠᱚ, ᱟᱯᱮᱭᱟᱜ ᱨᱚᱲ ᱟᱞᱮᱭᱟᱜ ᱨᱚᱲ, ᱟᱯᱮᱭᱟᱜ ᱟᱹᱨᱤᱪᱟᱹᱞᱤ ᱟᱞᱮᱭᱟᱜ ᱟᱹᱨᱤᱪᱟᱹᱞᱤ ᱢᱤᱫ ᱜᱮᱭᱟ᱾ ᱤᱠᱷᱟᱹᱱ ᱟᱯᱮ ᱡᱟᱹᱛᱤ ᱡᱩᱲᱩ ᱢᱟᱱᱮ ᱮᱥᱴᱤ ᱡᱩᱲᱩ ᱱᱚᱰᱮ ᱯᱮ ᱧᱟᱢ ᱟᱠᱟᱜᱼᱟ, ᱵᱟᱝ? ᱤᱠᱷᱟᱹᱱ ᱟᱞᱮ ᱟᱥᱟᱢ ᱨᱮᱫᱚ ᱱᱤᱛ ᱦᱚᱸ ᱡᱟᱹᱛᱤ ᱡᱩᱲᱩ ᱮᱥᱴᱤ ᱫᱚ ᱵᱟᱞᱮ ᱧᱟᱢ ᱟᱠᱟᱜᱼᱟ᱾ ᱟᱨ ᱟᱞᱮ ᱫᱚ 1996, 1998, 2007, 2014 ᱫᱷᱟᱹᱵᱤᱡ ᱢᱮᱨᱚᱢ ᱵᱷᱤᱰᱤ ᱞᱮᱠᱟ ᱠᱚ ᱞᱟᱜᱟ ᱠᱮᱫ ᱞᱮᱭᱟ ᱟᱨ ᱠᱚ ᱜᱚᱡ ᱟᱠᱟᱫ ᱞᱮᱭᱟ᱾ ᱟᱞᱮᱭᱟᱜ ᱢᱮᱫ ᱛᱮᱞᱮ ᱧᱮᱞ ᱟᱠᱟᱫ, ᱤᱧᱟᱹᱜ ᱢᱮᱫ ᱛᱮᱧ ᱧᱮᱞ ᱟᱠᱟᱫᱼᱟ ᱡᱮ ᱢᱤᱫ ᱦᱚᱲ ᱟᱢᱮ ᱜᱚᱡ ᱞᱮᱠᱷᱟᱱ ᱪᱮᱫ ᱞᱮᱠᱟ ᱵᱚᱛᱚᱨ ᱟᱹᱭᱠᱟᱹᱜᱼᱟ᱾ ᱚᱠᱚᱭ ᱦᱟᱲᱟᱢ ᱵᱩᱰᱷᱤ ᱦᱚᱲ ᱚᱲᱟᱜ ᱠᱷᱚᱱ ᱵᱟᱭ ᱩᱰᱩᱠ ᱫᱟᱲᱮᱭᱟᱫᱟ, ᱩᱱᱤ ᱫᱚ ᱥᱤᱢ ᱵᱩᱥᱟᱹᱜ ᱟᱨ ᱥᱩᱠᱨᱤ ᱵᱩᱥᱟᱹᱜ ᱞᱮᱠᱟᱭ ᱨᱟᱯᱟᱜ ᱜᱚᱡ ᱮᱱᱟ᱾ ᱠᱟᱹᱴᱤᱡ ᱠᱟᱹᱴᱤᱡ ᱜᱤᱫᱽᱨᱟᱹ ᱴᱷᱮᱸᱜᱟ ᱪᱩᱭᱞᱩ ᱵᱮᱱᱟᱣ ᱠᱟᱛᱮ ᱦᱚᱲᱢᱚ ᱨᱮ ᱜᱩᱛᱩ ᱠᱟᱛᱮ ᱠᱚ ᱜᱚᱡ ᱠᱮᱫ ᱠᱚᱣᱟ᱾ ᱱᱚᱝᱠᱟᱱᱟᱜ ᱦᱟᱞᱟᱛ ᱟᱨ ᱥᱛᱷᱤᱛᱤ ᱟᱞᱮ ᱞᱮ ᱧᱮᱞ ᱟᱠᱟᱫᱼᱟ᱾ ᱠᱤᱱᱛᱩ ᱱᱚᱣᱟ ᱱᱩᱱ ᱢᱟᱨᱟᱝ ᱥᱛᱷᱤᱛᱤ ᱟᱨ ᱚᱱᱠᱟᱱᱟᱜ ᱯᱚᱨᱤᱥᱛᱷᱤᱛᱤ ᱨᱮᱞᱮ ᱛᱟᱦᱮᱸ ᱞᱮᱱ ᱨᱮᱦᱚᱸ, ᱟᱵᱚ ᱵᱷᱟᱨᱚᱛ ᱫᱤᱥᱚᱢ ᱨᱮᱱ ᱟᱹᱰᱤ ᱢᱟᱨᱟᱝ ᱢᱟᱨᱟᱝ ᱟᱹᱭᱩᱨᱤᱭᱟᱹ, ᱟᱹᱰᱤ ᱢᱟᱨᱟᱝ ᱢᱟᱨᱟᱝ ᱱᱮᱛᱟ, ᱡᱟᱦᱟᱸᱭ ᱠᱚᱣᱟᱜ ᱦᱮᱞᱤᱠᱟᱯᱴᱟᱨ ᱢᱮᱱᱟᱜᱼᱟ, ᱵᱚᱞᱮᱨᱳ ᱢᱮᱱᱟᱜᱼᱟ, ᱥᱚᱢᱚᱭ ᱦᱚᱸ ᱢᱮᱱᱟᱜᱼᱟ, ᱩᱱᱠᱩ ᱴᱷᱮᱱ ᱴᱟᱠᱟ ᱯᱩᱭᱥᱟᱹ ᱢᱮᱱᱟᱜᱼᱟ, ᱤᱠᱷᱟᱹᱱ ᱩᱱᱠᱩ ᱢᱤᱫ ᱫᱤᱱ ᱦᱚᱸ ᱦᱤᱨᱤ ᱵᱟᱠᱚ ᱥᱮᱱ ᱞᱮᱱᱟ᱾ ᱚᱠᱚᱭᱟᱜ ᱠᱟᱛᱷᱟᱧ ᱢᱮᱱᱫᱟ, ᱵᱩᱡᱷᱟᱹᱣ ᱫᱟᱯᱮ ᱛᱚ? ᱵᱩᱡᱷᱟᱹᱣ ᱫᱟᱯᱮ ᱥᱮ ᱵᱟᱝ? ᱵᱟᱯᱮ ᱵᱩᱡᱷᱟᱹᱣ ᱫᱟ ᱯᱟᱥᱮ᱾ ᱟᱪᱪᱷᱟ, ᱥᱤᱵᱩ ᱥᱚᱨᱮᱱ ᱜᱩᱨᱩ ᱜᱷᱟᱱᱴᱟᱞ ᱯᱮ ᱵᱟᱲᱟᱭᱮᱭᱟ ᱥᱮ ᱵᱟᱝ? ᱡᱷᱟᱲᱠᱷᱚᱸᱰ ᱨᱮᱫᱚ ᱜᱚᱴᱟ ᱴᱟᱺᱰᱤ ᱠᱟᱱᱟ, ᱥᱤᱵᱩ ᱥᱚᱨᱮᱱ ᱮᱢ ᱢᱮᱱ ᱞᱮᱠᱷᱟᱱ ᱦᱟᱹᱲᱤ ᱴᱩᱠᱩᱡ ᱮᱢ ᱧᱟᱢᱟ᱾ ᱠᱤᱱᱛᱩ ᱩᱱᱤ ᱥᱤᱵᱩ ᱥᱚᱨᱮᱱ ᱜᱮ 2007 ᱟᱞᱮᱭᱟᱜ ᱡᱟᱹᱛᱤ ᱡᱩᱲᱩ ᱠᱷᱚᱡᱚᱜ ᱞᱟᱹᱜᱤᱫ ᱟᱥᱟᱢ ᱨᱮᱭᱟᱜ ᱨᱟᱡᱽᱫᱷᱟᱱᱤ ᱜᱩᱣᱟᱦᱟᱴᱤ ᱫᱤᱥᱯᱩᱨ ᱨᱮ ᱪᱟᱞᱟᱣ ᱞᱮᱱᱟ᱾ ᱚᱸᱰᱮ ᱞᱚᱪᱷᱢᱤ ᱩᱨᱟᱣ ᱧᱩᱛᱩᱢᱟᱱ ᱠᱩᱲᱤ ᱜᱤᱫᱽᱨᱟᱹ ᱦᱚᱲᱢᱚ ᱠᱷᱚᱱ ᱠᱤᱪᱨᱤᱡ ᱚᱨ ᱩᱞᱩᱝ ᱠᱟᱛᱮ ᱜᱚᱴᱟ ᱜᱩᱣᱟᱦᱟᱴᱤ ᱠᱚ ᱫᱟᱹᱣᱲᱟᱹᱣ ᱠᱮᱫᱮᱭᱟ᱾ ᱟᱨ ᱩᱱᱤ ᱦᱤᱨᱤ ᱜᱩᱨᱩᱡᱤ ᱥᱤᱵᱩ ᱥᱚᱨᱮᱱᱮ ᱥᱮᱱ ᱞᱮᱱᱟ᱾ ᱜᱩᱨᱩᱡᱤ ᱫᱚ ᱵᱟᱝ, ᱩᱱᱤ ᱫᱚ ᱢᱮᱱ ᱦᱩᱭᱩᱜᱼᱟ ᱜᱚᱨᱚᱡᱤ, ᱵᱟᱝ, ᱢᱟᱱᱮ ᱰᱟᱝᱨᱟᱡᱤ᱾ ᱟᱨ ᱩᱱᱤ ᱥᱮᱱ ᱠᱟᱛᱮ ᱪᱮᱫ ᱮ ᱢᱮᱱ ᱠᱮᱫᱟ? ᱱᱚᱣᱟ ᱠᱟᱛᱷᱟᱭ ᱢᱮᱱ ᱠᱮᱫᱟ᱾ ᱩᱱᱤ ᱠᱚ ᱠᱩᱞᱤ ᱠᱮᱫᱮᱭᱟ, "ᱜᱩᱨᱩᱡᱤ, ᱟᱯᱮ ᱨᱮᱱ ᱟᱹᱫᱤᱵᱟᱹᱥᱤ ᱟᱥᱟᱢ ᱨᱮ ᱱᱚᱝᱠᱟ ᱠᱚ ᱱᱟᱦᱟᱪᱟᱨ ᱠᱚᱪᱞᱚᱱᱮᱫ ᱠᱚ, ᱱᱩᱠᱩ ᱪᱮᱛᱟᱱ ᱨᱮ ᱟᱢ ᱪᱮᱫ ᱮᱢ ᱢᱮᱱᱟ?" ᱟᱡ ᱮ ᱢᱮᱱ ᱠᱮᱫᱟ, "ᱟᱞᱮ ᱟᱹᱫᱤᱵᱟᱹᱥᱤ ᱫᱚᱞᱮ ᱚᱱᱠᱟᱱ ᱜᱮᱭᱟ᱾" ᱟᱫᱚ ᱩᱭᱦᱟᱹᱨ ᱯᱮ ᱵᱚᱭᱦᱟ ᱟᱨ ᱢᱤᱥᱤ ᱠᱚ, ᱟᱵᱚ ᱫᱚ ᱪᱮᱠᱟ ᱵᱚ ᱞᱟᱱᱴᱟ ᱜᱮᱭᱟ? ᱠᱤᱪᱨᱤᱡ ᱟᱵᱚᱣᱟᱜ ᱦᱚᱲᱢᱚ ᱨᱮ ᱵᱟᱹᱱᱩᱜᱼᱟ, ᱤᱠᱷᱟᱹᱱ ᱞᱟᱱᱴᱟᱭ ᱵᱮᱱᱟᱣ ᱠᱮᱫ ᱵᱚᱱᱟ᱾ ᱩᱱᱤ ᱦᱩᱱᱟᱹᱝ ᱩᱱᱨᱮᱭ ᱢᱮᱱ ᱠᱮᱭᱟ, "ᱤᱧ ᱨᱮᱱ ᱟᱹᱫᱤᱵᱟᱹᱥᱤ, ᱟᱞᱮ ᱨᱮᱱ ᱟᱹᱫᱤᱵᱟᱹᱥᱤ ᱪᱮᱫᱟᱜ ᱯᱮ ᱱᱚᱝᱠᱟᱭᱮᱫ ᱠᱚᱣᱟ? ᱱᱩᱠᱩ ST ᱡᱩᱨᱤ ᱮᱢᱟᱣ ᱠᱚᱯᱮ, ᱟᱨ ᱵᱟᱝᱠᱷᱟᱱ ᱤᱧ ᱡᱷᱟᱲᱠᱷᱚᱸᱰ ᱫᱤᱥᱚᱢ ᱡᱚᱛᱚᱧ ᱤᱫᱤ ᱪᱟᱵᱟ ᱠᱚᱣᱟ᱾" ᱥᱚᱨᱠᱟᱨᱮ ᱵᱚᱛᱚᱨ ᱠᱚᱣᱟ ᱥᱮ ᱵᱟᱝ? ᱵᱚᱛᱚᱨ ᱠᱚᱣᱟᱭ, ᱠᱤᱱᱛᱩ ᱚᱱᱟ ᱵᱟᱭ ᱢᱮᱱ ᱞᱮᱫᱟ᱾ ᱪᱮᱫᱟᱜ ᱵᱟᱭ ᱢᱮᱱ ᱞᱮᱫᱟ? ᱩᱱᱤ ᱫᱚ ᱡᱟᱹᱛ ᱟᱨ ᱯᱟᱹᱛ ᱥᱟᱞᱟᱜ ᱠᱳᱭ ᱢᱚᱛᱞᱚᱵ ᱵᱟᱹᱱᱩᱜ ᱛᱟᱭᱟ᱾ ᱩᱱᱤ ᱫᱚ ᱜᱟᱹᱫᱤ ᱟᱨ ᱪᱮᱫ ᱫᱷᱚᱱ ᱥᱚᱢᱯᱚᱛᱤ, ᱴᱟᱠᱟ ᱯᱚᱭᱥᱟ ᱥᱟᱞᱟᱜ ᱞᱟᱞᱚᱪ ᱠᱷᱟᱹᱛᱤᱨ ᱛᱮ ᱟᱞᱮ ᱟᱥᱟᱢ ᱫᱤᱥᱚᱢ ᱨᱮᱱ ᱟᱹᱫᱤᱵᱟᱹᱥᱤ ᱫᱚᱭ ᱜᱚᱡ ᱦᱚᱴᱚ ᱠᱟᱜ ᱞᱮᱭᱟ᱾ ᱛᱤᱱᱨᱮ ᱥᱟᱞᱠᱷᱟᱱ ᱢᱩᱨᱢᱩ ᱜᱚᱢᱠᱮ ᱟᱥᱟᱢ ᱫᱤᱥᱚᱢ ᱥᱮᱱ ᱠᱟᱛᱮ ᱟᱞᱮᱭᱟᱜ ᱯᱚᱨᱤᱥᱛᱷᱤᱛᱤ, ᱟᱞᱮᱭᱟᱜ ᱫᱩᱠ ᱠᱚᱥᱴᱚ ᱨᱮᱸᱜᱮᱡ ᱮ ᱵᱩᱡᱷᱟᱹᱣ ᱠᱮᱫᱟ, ᱩᱱᱤᱭᱟᱜ ᱢᱮᱫ ᱠᱷᱚᱱ ᱢᱮᱫ ᱫᱟᱜ ᱡᱚᱨᱚᱭᱮᱱᱟ᱾ ᱟᱨ ᱱᱤᱛ ᱦᱚᱸ ᱩᱱᱤ ᱫᱚ ᱵᱷᱟᱨᱚᱛ ᱫᱤᱥᱚᱢ ᱨᱮᱱ ᱟᱹᱫᱤᱵᱟᱹᱥᱤ ᱠᱚ ᱞᱟᱹᱜᱤᱫ ᱢᱮᱫ ᱫᱟᱜ ᱡᱚᱨᱚᱜ ᱠᱟᱱ ᱛᱟᱭ ᱜᱮᱭᱟ ᱥᱤᱧ ᱟᱨ ᱧᱤᱫᱟᱹ᱾ ᱤᱠᱷᱟᱹᱱ ᱦᱟᱦᱟᱲᱟ ᱵᱩᱡᱷᱟᱹᱣᱟ ᱥᱟᱹᱨᱤᱜᱮ, ᱟᱵᱚ ᱫᱚ ᱪᱮᱫ ᱞᱮᱠᱟᱱ ᱢᱟᱱᱣᱟ ᱠᱟᱱᱟ ᱵᱚᱱ? ᱦᱟᱭ ᱨᱮ ᱵᱟᱪᱷᱟ, ᱥᱮᱛᱟᱢ ᱦᱟᱹᱲᱤᱡᱟᱭ ᱠᱷᱟᱱ ᱦᱚᱸᱭ ᱫᱟᱹᱲᱟ, ᱥᱤᱢᱮᱢ ᱦᱟᱨᱟᱭ ᱠᱷᱟᱱ ᱦᱚᱸᱭ ᱫᱟᱹᱲᱟ᱾ ᱤᱠᱷᱟᱹᱱ ᱥᱤᱧ ᱧᱤᱫᱟᱹ ᱱᱚᱣᱟ ᱠᱟᱛᱷᱟ ᱵᱚᱱ ᱜᱟᱞᱢᱟᱨᱟᱣᱮᱫᱼᱟ, ᱮᱱ ᱨᱮᱦᱚᱸ ᱡᱮ ᱟᱵᱚ ᱢᱟᱱᱣᱟ ᱦᱩᱭ ᱠᱟᱛᱮ ᱱᱚᱣᱟ ᱠᱟᱛᱷᱟ ᱵᱟᱵᱚᱱ ᱵᱩᱡᱷᱟᱹᱣ ᱫᱟᱲᱮᱭᱟᱜ ᱠᱟᱱᱟ, ᱛᱤᱱᱟᱹᱜ ᱵᱷᱟᱵᱽᱱᱟ ᱨᱮᱭᱟᱜ ᱠᱟᱛᱷᱟ ᱠᱟᱱᱟ ᱵᱟᱝ? ᱩᱭᱦᱟᱹᱨ ᱢᱟᱵᱚᱱ 1980 ᱥᱟᱞ ᱠᱷᱚᱱ ᱱᱤᱛ ᱫᱷᱟᱹᱵᱤᱡ ᱥᱟᱞᱠᱷᱟᱱ ᱢᱩᱨᱢᱩ ᱜᱚᱢᱠᱮ ᱫᱚ ᱟᱭᱟᱜ ᱚᱲᱟᱜ ᱫᱩᱣᱟᱹᱨ ᱯᱚᱨᱤᱵᱟᱨ ᱡᱚᱛᱚ ᱵᱟᱹᱜᱤ ᱠᱟᱛᱮ ᱟᱵᱚᱣᱟᱜ ᱥᱚᱢᱟᱡᱽ ᱞᱟᱹᱜᱤᱫ ᱮ ᱪᱷᱩᱴᱟᱹᱣ ᱮᱱᱟ᱾ ᱪᱮᱫ ᱠᱷᱟᱹᱛᱤᱨ? ᱟᱵᱚᱣᱟᱜ ᱥᱚᱢᱟᱡᱽ ᱠᱷᱟᱹᱛᱤᱨ, ᱟᱵᱚᱣᱟᱜ ᱡᱟᱹᱛᱤ ᱠᱷᱟᱹᱛᱤᱨ, ᱟᱵᱚᱣᱟᱜ ᱫᱷᱚᱨᱚᱢ ᱠᱷᱟᱹᱛᱤᱨ᱾ ᱟᱨ ᱵᱟᱝᱠᱷᱟᱱ ᱩᱱᱤ ᱦᱚᱸ ᱩᱭᱦᱟᱹᱨ ᱫᱟᱲᱮ ᱠᱮᱭᱟ, ᱮᱢᱚᱱ ᱫᱚ M.Com LLB ᱯᱟᱲᱦᱟᱣ ᱦᱚᱲ ᱠᱟᱱᱟᱭ, ᱱᱤᱛ ᱫᱚ AC room ᱨᱮ ᱦᱩᱱᱟᱹᱝ ᱮ ᱫᱩᱲᱩᱵ ᱠᱚᱜᱼᱟ, ᱴᱟᱠᱟ ᱯᱚᱭᱥᱟ ᱜᱟᱫᱮᱞ ᱜᱟᱫᱮᱞ ᱧᱩᱨᱦᱟᱹ ᱠᱮᱭᱟ, ᱴᱟᱴᱟ ᱠᱳᱢᱯᱟᱱᱤ ᱨᱮ ᱩᱱ ᱢᱟᱨᱟᱝ ᱮ ᱠᱟᱹᱢᱤ ᱠᱟᱱ ᱛᱟᱦᱮᱱ, ᱚᱱᱟ ᱦᱚᱸ ᱧᱩᱨ ᱵᱟᱹᱜᱤᱭᱟᱫᱟ᱾ ᱪᱮᱫᱟᱜ? ᱥᱚᱢᱟᱡᱽ ᱞᱟᱹᱜᱤᱫ᱾ ᱠᱤᱱᱛᱩ ᱟᱵᱚ ᱛᱟᱞᱟ ᱠᱷᱚᱱ ᱜᱮ ᱟᱹᱰᱤ ᱜᱟᱱ ᱱᱮᱛᱟ ᱱᱩᱭ ᱵᱟᱠᱚ ᱧᱮᱞ ᱩᱨᱩᱢ ᱫᱮᱭᱟ᱾ ᱟᱨ ᱩᱱᱠᱩ ᱡᱟᱦᱟᱸᱭ ᱩᱱᱤ ᱵᱟᱠᱚ ᱧᱮᱞ ᱩᱨᱩᱢ ᱫᱮᱭᱟ, ᱩᱱᱠᱩ ᱠᱟᱱ ᱜᱮᱭᱟ ᱠᱚ ᱟᱵᱚᱨᱮᱱ ᱰᱮᱧᱡᱟᱨᱟᱥ ᱯᱚᱭᱡᱚᱱ ᱟᱨ ᱵᱟᱹᱭᱨᱤ ᱫᱚ᱾ ᱟᱯᱮ ᱦᱚᱸᱧ ᱫᱤᱥᱟᱹ ᱟᱯᱮ ᱠᱟᱱᱟ, ᱟᱵᱚ ᱥᱚᱢᱟᱡᱽ ᱛᱟᱞᱟᱨᱮ ᱫᱤᱠᱩ ᱫᱚ ᱵᱟᱹᱱᱩᱜ ᱠᱚᱣᱟ᱾ ᱟᱵᱚ ᱥᱚᱢᱟᱡᱽ ᱛᱟᱞᱟᱨᱮ ᱟᱵᱚᱨᱮᱱ ᱦᱚᱲ ᱜᱮ ᱫᱤᱠᱩ ᱵᱮᱱᱟᱣ ᱠᱟᱛᱮ ᱠᱚ ᱦᱮᱡ ᱟᱠᱟᱱᱟ, ᱡᱟᱦᱟᱸᱭ ᱫᱚᱵᱚᱱ ᱢᱮᱛᱟᱣ ᱠᱚᱣᱟ ᱡᱟᱹᱛ ᱜᱟᱸᱰᱟᱨ᱾ ᱦᱮᱸ ᱥᱮ ᱵᱟᱝ? ᱟᱯᱮ ᱯᱮ ᱨᱚᱲᱟ ᱥᱮ ᱵᱟᱝ ᱡᱟᱹᱛ ᱜᱟᱸᱰᱟᱨ? ᱡᱟᱹᱛ ᱜᱟᱸᱰᱟᱨ ᱫᱚ ᱚᱠᱚᱭ? ᱡᱟᱦᱟᱸᱭ ᱫᱚ ᱟᱭᱟᱜ ᱡᱟᱹᱛᱤ, ᱟᱭᱟᱜ ᱥᱚᱢᱟᱡᱽ, ᱟᱭᱟᱜ ᱟᱹᱨᱤᱪᱟᱹᱞᱤ ᱟᱹᱠᱷᱨᱤᱧ ᱠᱟᱛᱮ ᱟᱭᱟᱜ ᱯᱮᱴ ᱯᱚᱨᱤᱵᱟᱨᱮ ᱪᱟᱞᱟᱣᱟ, ᱩᱱᱤ ᱜᱮ ᱠᱟᱱᱟᱭ ᱡᱟᱹᱛ ᱜᱟᱸᱰᱟᱨ᱾ ᱤᱠᱷᱟᱹᱱ ᱥᱟᱞᱠᱷᱟᱱ ᱢᱩᱨᱢᱩ ᱜᱚᱢᱠᱮ ᱱᱚᱰᱮ ᱜᱮᱵᱚᱱ ᱩᱨᱩᱢᱮᱭᱟ, ᱩᱱᱤ ᱫᱚ ᱫᱤᱥᱚᱢ ᱫᱤᱥᱚᱢ ᱫᱟᱬᱟ ᱠᱟᱛᱮ ᱟᱵᱚ ᱜᱟᱢᱪᱷᱟ ᱟᱹᱪᱩᱨ ᱠᱟᱛᱮ ᱠᱚᱭ ᱠᱚᱭ ᱛᱮ ᱟᱵᱚ ᱱᱚᱣᱟ ᱥᱚᱝᱜᱚᱴᱷᱚᱱ ᱵᱚᱱ ᱪᱟᱞᱟᱣᱮᱫᱼᱟ, ᱦᱮᱸ ᱥᱮ ᱵᱟᱝ? ᱮᱴᱟᱜ ᱥᱚᱝᱜᱚᱴᱷᱚᱱ ᱠᱚᱭ ᱠᱚᱭ ᱛᱮᱠᱚ ᱪᱟᱞᱟᱜ ᱠᱟᱱᱟ? ᱵᱟᱝ, ᱠᱟᱨᱚᱱ ᱵᱟᱠᱚ ᱪᱟᱞᱟᱜᱼᱟ᱾ ᱪᱮᱫᱟᱜ? ᱩᱱᱠᱩ ᱫᱚ ᱮᱢᱮᱞᱮ, ᱮᱢᱯᱤ ᱟᱨ ᱮᱢᱟᱱ ᱠᱚ ᱴᱷᱮᱡ ᱠᱷᱚᱱ ᱴᱟᱠᱟ ᱞᱟᱠᱷ ᱞᱟᱠᱷ ᱠᱚ ᱟᱹᱜᱩᱭᱟ᱾ ᱪᱮᱫ ᱞᱟᱹᱜᱤᱫ ᱮ ᱠᱚᱭ ᱢᱮᱭᱟ? ᱯᱷᱤᱨᱤ ᱛᱮ ᱜᱟᱹᱰᱤ, ᱯᱷᱤᱨᱤ ᱛᱮ ᱡᱚᱢ ᱧᱩ᱾ ᱵᱚᱭᱦᱟ ᱟᱨ ᱢᱤᱥᱤ ᱠᱚ, ᱩᱭᱦᱟᱹᱨ ᱯᱮ, ᱯᱷᱤᱨᱤ ᱛᱮᱭᱟᱜ ᱡᱚᱢ ᱛᱮᱫᱚ ᱞᱟᱡ ᱨᱮ ᱡᱩᱫᱤ ᱠᱮᱱᱥᱟᱨ ᱧᱟᱢ ᱢᱮᱭᱟ ᱵᱟᱝ, ᱵᱤᱥ ᱦᱚᱸ ᱵᱟᱝ ᱵᱤᱥᱩᱜᱼᱟ, ᱟᱢ ᱜᱚᱡ ᱩᱛᱟᱹᱨᱚᱜᱼᱟ᱾ ᱯᱷᱤᱨᱤ ᱛᱮᱭᱟᱜ ᱡᱚᱢ ᱫᱚ ᱟᱹᱰᱤ ᱰᱮᱧᱡᱟᱨᱟᱥ ᱜᱮᱭᱟ᱾ ᱦᱚᱲ ᱠᱚ ᱢᱮᱱᱟ, ᱯᱷᱤᱨᱤ ᱛᱮᱢ ᱧᱟᱢ ᱞᱮᱠᱷᱟᱱ ᱫᱚ ᱵᱚᱞᱮ ᱟᱞᱠᱟᱛᱨᱟ ᱦᱚᱸᱢ ᱡᱚᱢᱟ᱾ ᱟᱯᱮ ᱯᱮ ᱡᱚᱢ ᱠᱮᱭᱟ? ᱵᱟᱯᱮ ᱡᱚᱢᱟ᱾ ᱮᱠᱷᱟᱱ ᱯᱷᱤᱨᱤ ᱛᱮ ᱟᱞᱠᱟᱛᱨᱟ ᱦᱚᱸᱠᱚ ᱡᱚᱢ ᱦᱚᱪᱚᱭᱮᱫ ᱵᱚᱱᱟ᱾ ᱛᱟᱨ ᱢᱟᱱᱮ ᱟᱵᱚᱨᱮᱱ ᱚᱞ ᱯᱟᱲᱦᱟᱣ ᱜᱤᱫᱽᱨᱟᱹ ᱠᱚᱣᱟᱜ ᱱᱩᱠᱨᱤ ᱪᱟᱹᱠᱨᱤ ᱡᱚᱛᱚ ᱠᱚ ᱟᱹᱠᱷᱨᱤᱧ ᱪᱟᱵᱟᱭᱮᱫᱼᱟ᱾ ᱟᱫᱚ ᱚᱱᱟ ᱠᱷᱟᱹᱛᱤᱨ ᱛᱮ ᱛᱤᱦᱤᱧ ᱜᱚᱨᱚᱵᱽ ᱨᱮᱭᱟᱜ ᱠᱟᱛᱷᱟ, ᱛᱤᱦᱤᱧ ᱟᱵᱚᱨᱮᱱ ᱜᱤᱫᱽᱨᱟᱹ ᱯᱤᱫᱽᱨᱟᱹ ᱡᱚᱛᱚ ᱦᱚᱲ ᱵᱚᱱ ᱚᱞ ᱯᱟᱲᱦᱟᱣ ᱦᱚᱪᱚᱭᱮᱫ ᱠᱚᱣᱟ, ᱵᱟᱝ? ᱟᱵᱚᱣᱟᱜ ᱠᱩᱠᱢᱩ ᱪᱮᱫ ᱢᱮᱱᱟᱜᱼᱟ? ᱡᱮ ᱤᱧᱨᱮᱱ ᱜᱤᱫᱽᱨᱟᱹ ᱦᱚᱸᱭ ᱰᱟᱠᱛᱚᱨᱚᱜ ᱢᱟ, ᱤᱧᱨᱮᱱ ᱜᱤᱫᱽᱨᱟᱹ ᱦᱚᱸᱭ ᱤᱧᱡᱤᱱᱤᱭᱟᱨᱚᱜ ᱢᱟ, ᱵᱟᱝ? ᱤᱧᱨᱮᱱ ᱜᱤᱫᱽᱨᱟᱹ ᱦᱚᱸ ᱟᱭᱮᱮᱥ ᱮ ᱵᱮᱱᱟᱜ ᱢᱟ, ᱤᱧᱨᱮᱱ ᱜᱤᱫᱽᱨᱟᱹ ᱦᱚᱸ ᱟᱭᱯᱤᱮᱥ ᱮ ᱵᱮᱱᱟᱜ ᱢᱟ, ᱦᱮᱸ ᱥᱮ ᱵᱟᱝ? ᱱᱚᱣᱟ ᱜᱮᱛᱚ ᱵᱚᱱ ᱠᱩᱠᱢᱩᱭᱮᱫᱟ, ᱵᱟᱝᱠᱷᱟᱱ ᱢᱟᱥᱴᱟᱨ ᱮ ᱵᱮᱱᱟᱜ ᱢᱟ᱾ ᱟᱫᱚ ᱩᱭᱦᱟᱹᱨ ᱢᱮ, ᱟᱵᱚ ᱡᱚᱛᱚ ᱦᱚᱲ ᱴᱷᱮᱡ ᱜᱮ ᱞᱟᱡ ᱟᱨ ᱯᱚᱨᱤᱵᱟᱨ ᱨᱮᱭᱟᱜ ᱜᱮ ᱪᱤᱱᱛᱟᱹ ᱢᱮᱱᱟᱜᱼᱟ, ᱦᱮᱸ ᱥᱮ ᱵᱟᱝ? ᱰᱚᱠᱴᱚᱨᱚᱜ ᱟᱢ ᱢᱟᱱᱮ ᱚᱠᱚᱭ ᱞᱟᱹᱜᱤᱫ? ᱟᱢᱟᱜ ᱞᱟᱡ ᱞᱟᱹᱜᱤᱫ, ᱵᱟᱝ? ᱢᱟᱥᱴᱟᱨᱚᱜ ᱟᱢ ᱢᱟᱱᱮ ᱚᱠᱚᱭ ᱞᱟᱹᱜᱤᱫ? ᱟᱢᱟᱜ ᱞᱟᱡ ᱞᱟᱹᱜᱤᱫ ᱜᱮᱛᱚ᱾ ᱚᱠᱚᱭ ᱦᱚᱸᱪᱚ ᱵᱟᱵᱚᱱ ᱩᱭᱦᱟᱹᱨᱮᱫ ᱡᱮ ᱤᱧᱨᱮᱱ ᱜᱤᱫᱽᱨᱟᱹ ᱱᱚᱝᱠᱟᱧ ᱚᱞ ᱯᱟᱲᱦᱟᱣ ᱦᱚᱪᱚᱭᱮᱭᱟ, ᱡᱟᱛᱮ ᱱᱚᱣᱟ ᱜᱩᱡᱩᱜ ᱠᱟᱱ ᱟᱨ ᱟᱫᱚᱜ ᱠᱟᱱ ᱟᱞᱮᱭᱟᱜ ᱥᱚᱢᱟᱡᱽ ᱮ ᱵᱟᱧᱪᱟᱣ ᱫᱟᱲᱮᱭᱟᱜ ᱢᱟ᱾ ᱚᱱᱟ ᱵᱚᱱ ᱥᱤᱠᱷᱱᱟᱹᱛᱮᱫ ᱠᱚᱣᱟ? ᱵᱟᱵᱚ ᱥᱤᱠᱷᱱᱟᱹᱛᱮᱫ ᱠᱚᱣᱟ᱾ ᱤᱧ ᱜᱚᱨᱚᱵᱽ ᱠᱟᱛᱮᱧ ᱢᱮᱱ ᱫᱟᱲᱮᱭᱟᱜᱼᱟ, ᱛᱮᱦᱮᱧ ᱥᱟᱞᱠᱷᱟᱱ ᱢᱩᱨᱢᱩ ᱜᱚᱢᱠᱮ ᱢᱟ ᱟᱭᱟᱜ ᱡᱤᱱᱫᱮᱜᱤ ᱵᱷᱳᱨ ᱟᱡ ᱟᱵᱚ ᱞᱟᱹᱜᱤᱫ ᱮ ᱠᱟᱹᱢᱤ ᱠᱮᱫ ᱜᱮ, ᱤᱠᱷᱟᱹᱱ ᱛᱤᱦᱤᱧ ᱟᱵᱚ ᱛᱟᱞᱟᱨᱮ ᱟᱡ ᱨᱮᱱ ᱠᱟᱹᱴᱤᱡ ᱦᱚᱯᱚᱱ ᱦᱚᱸ ᱟᱵᱚ ᱥᱚᱢᱟᱡᱽ ᱞᱟᱹᱜᱤᱫ ᱮ ᱟᱹᱜᱩ ᱠᱮᱫᱮᱭᱟ᱾ ᱱᱚᱣᱟ ᱠᱷᱚᱱ ᱜᱚᱨᱚᱵᱽ ᱟᱨ ᱠᱩᱥᱤ ᱨᱮᱭᱟᱜ ᱠᱟᱛᱷᱟ ᱫᱚ ᱪᱮᱫ ᱦᱚᱸ ᱵᱟᱝ ᱦᱩᱭ ᱫᱟᱲᱮᱭᱟᱜᱼᱟ, ᱵᱚᱭᱦᱟ ᱟᱨ ᱢᱤᱥᱤ ᱠᱚ ᱞᱟᱹᱭ ᱠᱟᱛᱮ᱾ ᱠᱩᱥᱤ ᱨᱮᱭᱟᱜ ᱠᱟᱛᱷᱟ ᱠᱟᱱᱟ ᱥᱮ ᱵᱟᱝ? ᱛᱤᱦᱤᱧ ᱱᱩᱭ ᱦᱚᱸ ᱮᱢ ᱠᱚᱢ ᱮᱞᱮᱞᱵᱤ ᱯᱟᱲᱦᱟᱣ ᱟᱠᱟᱜᱼᱟ, ᱴᱟᱴᱟ ᱡᱟᱢᱥᱮᱫᱽᱯᱩᱨ ᱨᱮ ᱩᱠᱤᱞᱮ ᱪᱟᱹᱠᱨᱤ ᱠᱟᱱ ᱛᱟᱦᱮᱱᱟ᱾ ᱤᱠᱷᱟᱹᱱ ᱱᱩᱭᱟᱜ ᱢᱚᱱᱮ ᱨᱮ ᱩᱭᱦᱟᱹᱨ ᱦᱮᱡ ᱮᱱᱟ, ᱤᱧ ᱢᱟ ᱪᱟᱹᱠᱨᱤ ᱠᱟᱛᱮ ᱤᱧᱟᱜ ᱯᱮᱴ ᱟᱨ ᱯᱚᱨᱤᱵᱟᱨ ᱜᱤᱧ ᱪᱟᱞᱟᱣ ᱫᱟᱲᱮᱭᱟᱜᱼᱟ, ᱟᱨ ᱪᱮᱫ ᱤᱧ ᱪᱮᱠᱟ ᱫᱟᱲᱮᱭᱟᱜᱼᱟ? ᱤᱠᱷᱟᱹᱱ ᱥᱟᱜᱟᱞ ᱥᱟᱜᱟᱞ ᱫᱷᱟᱹᱨᱛᱤ ᱡᱟᱠᱟᱛ ᱨᱮ ᱤᱧ ᱨᱮᱱ ᱢᱟᱱᱣᱟ ᱠᱚ ᱜᱩᱡᱩᱜ ᱠᱟᱱ, ᱱᱩᱠᱩ ᱫᱚ ᱚᱠᱚᱭ ᱵᱟᱧᱪᱟᱣ ᱠᱚᱣᱟ? ᱚᱱᱟ ᱪᱟᱹᱠᱨᱤ ᱫᱚ ᱤᱧ ᱞᱟᱹᱜᱤᱫ ᱵᱟᱝ ᱢᱟᱨᱟᱝᱟ᱾ ᱚᱱᱟ ᱠᱚ ᱵᱟᱹᱜᱤ ᱠᱟᱛᱮ ᱛᱤᱦᱤᱧ ᱟᱵᱚ ᱛᱟᱞᱟᱨᱮ ᱡᱟᱦᱟᱸ ᱛᱤᱱᱟᱹᱜ ᱥᱟᱱᱛᱟᱞᱤ ᱵᱷᱟᱥᱟ ᱥᱯᱚᱥᱴᱚ ᱛᱮ ᱵᱟᱭ ᱨᱚᱲ ᱫᱟᱲᱮᱭᱟᱜ ᱠᱟᱱ ᱨᱮᱦᱚᱸ, ᱟᱡ ᱨᱚᱲ ᱮ ᱠᱳᱥᱤᱥᱮᱜᱼᱟ᱾ ᱟᱨ ᱯᱩᱨᱟᱹ ᱟᱯᱮ ᱱᱤᱭᱟᱹ ᱠᱟᱛᱷᱟ ᱯᱮ ᱵᱩᱡᱷᱟᱹᱣ ᱠᱮᱫᱟ ᱵᱟᱝ? ᱱᱩᱭ ᱱᱤᱛᱚᱜ ᱥᱟᱹᱨᱤᱜᱮ ᱟᱵᱚ ᱛᱟᱞᱟᱨᱮ ᱥᱮᱫᱟᱭ ᱛᱤᱞᱠᱟᱹ ᱢᱩᱨᱢᱩ ᱟᱵᱚ ᱴᱷᱮᱱ ᱡᱟᱱᱟᱢ ᱟᱠᱟᱱᱟ᱾ ᱚᱱᱟᱛᱮ ᱵᱚᱭᱦᱟ ᱟᱨ ᱢᱤᱥᱤ ᱠᱚ, ᱱᱤᱛᱚᱜ ᱟᱵᱚ ᱴᱷᱮᱱ ᱚᱠᱛᱮ ᱠᱚᱢ ᱜᱮᱭᱟ, ᱥᱚᱢᱚᱭ ᱵᱟᱹᱱᱩᱜᱼᱟ᱾ ᱡᱩᱢᱤᱫ ᱠᱟᱛᱮ ᱡᱤᱛᱠᱟᱹᱨᱚᱜ ᱞᱟᱹᱜᱤᱫ ᱱᱚᱣᱟ 2023 ᱫᱚ ᱟᱵᱚᱣᱟᱜ ᱯᱷᱟᱭᱱᱟᱞ ᱠᱤᱠ ᱢᱟᱨᱟᱣ ᱥᱚᱢᱚᱭ ᱠᱟᱱᱟ᱾ ᱟᱫᱚ ᱱᱚᱣᱟ ᱯᱷᱟᱭᱱᱟᱞ ᱠᱤᱠ ᱢᱟᱨᱟᱣ ᱥᱚᱢᱚᱭ ᱨᱮ ᱟᱵᱚ ᱪᱮᱫ ᱪᱮᱠᱟᱭ ᱦᱩᱭᱩᱜᱼᱟ? ᱟᱵᱚ ᱪᱮᱫ ᱠᱟᱹᱢᱤ ᱦᱩᱭᱩᱜᱼᱟ? ᱡᱚᱛᱚ ᱟᱯᱮ ᱠᱚᱯᱮ ᱵᱟᱲᱟᱭ ᱜᱮᱭᱟ, ᱟᱹᱰᱤ ᱜᱟᱱ ᱢᱤᱴᱤᱝ ᱨᱮ ᱜᱚᱢᱠᱮᱧ ᱞᱟᱹᱭ ᱟᱠᱟᱫ ᱜᱮᱭᱟ᱾ ᱵᱟᱝ, ᱟᱵᱚ ᱴᱷᱮᱱ ᱢᱚᱬᱮ ᱜᱚᱴᱮᱡ ᱢᱮᱜᱟ ᱯᱨᱚᱡᱮᱠᱴ ᱢᱮᱱᱟᱜᱼᱟ᱾ ᱱᱚᱣᱟ ᱢᱮᱜᱟ ᱯᱨᱚᱡᱮᱠᱴ ᱡᱩᱫᱤ ᱰᱳᱨ ᱴᱩ ᱰᱳᱨ, ᱢᱟᱱᱮ ᱫᱩᱣᱟᱹᱨ ᱫᱩᱣᱟᱹᱨ ᱵᱚᱱ ᱥᱮᱴᱮᱨᱟ, ᱮᱸᱰᱮᱠᱷᱟᱱ ᱦᱚᱲᱟᱜ ᱵᱤᱪᱟᱹᱨ ᱵᱚᱫᱚᱞᱚᱜᱼᱟ᱾ ᱡᱟᱦᱟᱸᱭ ᱟᱯᱮ ᱵᱟᱯᱮ ᱵᱩᱡᱷᱟᱹᱣ ᱫᱟᱲᱮᱭᱟᱠᱚ ᱠᱟᱱᱟ, ᱥᱮᱸᱜᱮᱞ ᱥᱟᱸᱫᱮᱥ ᱨᱮ ᱜᱚᱢᱠᱮ ᱡᱟᱦᱟᱸ ᱠᱟᱛᱷᱟᱭ ᱚᱞ ᱟᱠᱟᱫᱼᱟ, ᱚᱱᱟ ᱡᱟᱦᱟᱸᱭ ᱯᱟᱲᱦᱟᱣᱟ, ᱩᱱᱤ ᱵᱤᱪᱟᱹᱨ ᱛᱮᱭ ᱵᱟᱫᱽᱫᱷᱚᱜᱼᱟ ᱡᱮ ᱪᱮᱫ ᱚᱸᱰᱮ ᱜᱚᱢᱠᱮᱭ ᱚᱞ ᱟᱠᱟᱫᱼᱟ᱾ ᱫᱚᱥᱟᱨ, ᱟᱵᱚᱣᱟᱜ ᱥᱮᱸᱜᱮᱞ ᱯᱚᱨᱤᱵᱟᱨ ᱵᱮᱱᱟᱣ ᱛᱮ ᱦᱩᱭᱩᱜᱼᱟ᱾ ᱥᱮᱸᱜᱮᱞ ᱯᱚᱨᱤᱵᱟᱨ ᱢᱟᱱᱮ ᱫᱚ ᱪᱮᱫ? ᱟᱵᱚ ᱵᱚᱱ ᱢᱮᱱ ᱠᱮᱜᱼᱟ, ᱢᱟᱨᱮ ᱩᱭᱦᱟᱹᱨ ᱟᱨ ᱢᱟᱨᱮ ᱰᱟᱦᱟᱨ ᱵᱟᱹᱜᱤ ᱠᱟᱛᱮ ᱱᱟᱣᱟ ᱩᱭᱦᱟᱹᱨ ᱟᱨ ᱱᱟᱣᱟ ᱰᱟᱦᱟᱨ ᱛᱮ ᱛᱟᱲᱟᱢ ᱦᱩᱭᱩᱜᱼᱟ᱾ ᱪᱮᱫ ᱠᱟᱱᱟ ᱢᱟᱨᱮ ᱩᱭᱦᱟᱹᱨ ᱟᱨ ᱪᱮᱫ ᱠᱟᱱᱟ ᱱᱟᱣᱟ ᱰᱟᱦᱟᱨ, ᱚᱱᱟ ᱟᱯᱮ ᱛᱷᱚᱲᱟᱧ ᱵᱩᱡᱷᱟᱹᱣ ᱟᱯᱮᱭᱟ᱾ ᱨᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱯᱟᱱᱛᱤ, ᱦᱤᱥᱟᱹ ᱥᱩᱭᱟᱹ, ᱱᱚᱣᱟ ᱜᱮ ᱱᱤᱛᱟᱜ ᱟᱵᱚᱣᱟᱜ ᱥᱚᱢᱟᱡᱽ ᱫᱚ, ᱦᱮᱸ ᱥᱮ ᱵᱟᱝ? ᱜᱤᱫᱽᱨᱟᱹᱭ ᱡᱟᱱᱟᱢ ᱞᱮᱱᱠᱷᱟᱱ ᱢᱤᱫ ᱴᱩᱠᱩᱡ ᱦᱟᱺᱰᱤ ᱡᱟᱹᱨᱩᱲᱟ, ᱵᱟᱝ? ᱡᱟᱦᱟᱸᱭᱮ ᱵᱟᱯᱞᱟᱜ ᱠᱷᱟᱡ, ᱵᱟᱯᱞᱟ ᱧᱩᱛᱩᱢ ᱛᱮᱢᱟ ᱚᱱᱟ ᱢᱟᱰᱣᱟ ᱵᱮᱱᱟᱣ ᱞᱟᱹᱜᱤᱫ ᱢᱟ ᱡᱟᱹᱨᱩᱲ ᱜᱮ ᱢᱟᱲᱟᱝ ᱨᱮ᱾ ᱟᱨ ᱤᱱᱟᱹ ᱠᱟᱛᱮ ᱮᱦᱚᱵ ᱠᱟᱛᱮ ᱛᱤᱱᱟᱹᱜ ᱴᱩᱠᱩᱡ, ᱢᱟᱱᱮ ᱧᱩ ᱠᱟᱛᱮ ᱥᱟᱱᱟᱢ ᱠᱟᱠᱟᱡ ᱠᱩᱠᱩᱡ, ᱵᱟᱝ? ᱵᱟᱯᱞᱟ ᱥᱚᱡᱷᱮ ᱪᱟᱞᱟᱜᱼᱟ? ᱵᱟᱝ᱾ ᱟᱫᱚ ᱱᱚᱜᱼᱚ ᱱᱚᱣᱟ ᱜᱮ ᱠᱟᱱᱟ ᱢᱟᱨᱮ ᱩᱭᱦᱟᱹᱨ, ᱢᱟᱨᱮ ᱰᱟᱦᱟᱨ᱾ ᱥᱟᱹᱨᱤᱜᱮ ᱟᱵᱚ ᱱᱚᱣᱟ ᱫᱤᱥᱚᱢ ᱨᱮᱱ ᱯᱨᱚᱛᱷᱚᱢ ᱢᱟᱱᱣᱟ ᱠᱟᱱᱟ ᱵᱚᱱ᱾ ᱟᱵᱚᱣᱟᱜ ᱡᱚᱛᱚ ᱥᱟᱹᱨᱤᱭᱟᱜ ᱢᱮᱱᱟᱜ ᱛᱩᱞᱩᱡ ᱱᱚᱣᱟ ᱦᱟᱺᱰᱤ ᱛᱮ ᱟᱵᱚ ᱫᱚᱵᱚᱱ ᱞᱮᱱ ᱦᱚᱪᱚᱭᱮᱱᱟ᱾ ᱟᱨ ᱦᱟᱺᱰᱤ ᱫᱚ ᱱᱩᱱᱟᱹᱜ ᱜᱮ ᱰᱮᱧᱡᱟᱨᱟᱧ ᱞᱟᱹᱭ ᱟᱯᱮ ᱠᱟᱱᱟ, ᱵᱚᱭᱦᱟ ᱵᱚᱭᱦᱟ ᱦᱚᱸᱭ ᱛᱩᱧ ᱜᱚᱡ ᱦᱚᱪᱚ ᱵᱮᱱᱟ, ᱧᱟᱛᱭᱟ ᱦᱚᱸᱭ ᱞᱟᱹᱲᱦᱟᱹᱭ ᱦᱚᱪᱚ ᱵᱮᱱᱟ, ᱵᱚᱭᱦᱟ ᱢᱤᱥᱨᱟ ᱥᱟᱱᱟᱢᱮ ᱪᱷᱩᱰᱟᱹᱨ ᱪᱟᱵᱟ ᱠᱚᱣᱟ, ᱟᱨ ᱢᱤᱫᱴᱮᱱ ᱥᱩᱞᱩᱠ ᱜᱷᱟᱨᱚᱸᱡᱽ ᱥᱟᱱᱟᱢᱮ ᱵᱮᱨᱵᱟᱫ ᱪᱟᱵᱟᱭᱟ᱾ ᱵᱮᱨᱵᱟᱫᱮᱜᱼᱟᱭ ᱥᱮ ᱵᱟᱝ? ᱵᱮᱨᱵᱟᱫ ᱫᱟᱭ᱾ ᱚᱠᱚᱭ ᱠᱷᱟᱹᱛᱤᱨ ᱛᱮ? ᱩᱱᱤ ᱢᱤᱫᱴᱮᱱ ᱦᱟᱺᱰᱤ ᱠᱷᱟᱹᱛᱤᱨ ᱛᱮ᱾ ᱮᱱ ᱨᱮᱦᱚᱸ ᱡᱮ ᱟᱵᱚ ᱱᱩᱭ ᱦᱟᱺᱰᱤ ᱵᱚᱱ ᱦᱟᱹᱵᱩᱫ ᱠᱟᱭ ᱠᱟᱱ, ᱱᱚᱣᱟ ᱫᱚ ᱟᱵᱚ ᱞᱟᱹᱜᱤᱫ ᱟᱹᱰᱤ ᱵᱷᱟᱵᱽᱱᱟ ᱟᱨ ᱪᱤᱱᱛᱟᱹ ᱨᱮᱭᱟᱜ ᱠᱟᱛᱷᱟ ᱠᱟᱱᱟ᱾ ᱡᱚᱛᱚ ᱦᱚᱲ ᱵᱚᱱ ᱵᱟᱲᱟᱭ ᱜᱮᱭᱟ ᱦᱟᱺᱰᱤ ᱫᱚ ᱵᱤᱥ ᱠᱟᱱᱟ, ᱦᱮᱸ ᱥᱮ ᱵᱟᱝ? ᱦᱟᱺᱰᱤ ᱫᱚ ᱵᱤᱥ ᱠᱟᱱᱟ᱾ ᱚᱱᱟ 1 ᱱᱚᱢᱵᱚᱨ ᱪᱚᱸᱫᱟᱣᱟᱜ ᱢᱤᱫ ᱫᱚᱢ ᱚᱱᱟ ᱯᱨᱚᱛᱷᱚᱢ ᱡᱟᱦᱟᱸ ᱡᱚᱨᱚᱜ, ᱢᱟᱥᱮ ᱢᱤᱫᱴᱮᱱ ᱠᱷᱩᱵ ᱢᱚᱱᱫᱟᱨᱩ ᱦᱚᱲ ᱢᱮᱛᱟᱭ ᱢᱮ, "ᱢᱤᱫ ᱵᱳᱛᱚᱞ ᱧᱩ ᱪᱟᱵᱟᱭ ᱢᱮ", ᱧᱩᱭᱟᱭ? ᱵᱚᱛᱚᱨ ᱛᱮ ᱢᱮᱱᱟᱭ, "ᱚᱦᱚᱜᱤᱧ ᱧᱩ ᱠᱮᱭᱟ, ᱜᱚᱡ ᱩᱛᱟᱹᱨᱚᱜᱼᱟ᱾" ᱵᱚᱛᱚᱨ ᱫᱚ ᱢᱮᱱᱟᱜ ᱛᱟᱭ ᱜᱮᱭᱟ, ᱮᱠᱮᱱ ᱮᱱᱦᱚᱸᱧ ᱧᱩᱭᱟ᱾ ᱟᱫᱚ ᱵᱟᱹᱭ ᱵᱟᱹᱭ ᱛᱮ ᱩᱱᱤ ᱮᱴᱟᱜ ᱮ ᱧᱩᱭᱮᱫ ᱠᱟᱱ ᱨᱮᱦᱚᱸᱭ ᱜᱩᱡᱩᱜ ᱠᱟᱱ ᱜᱮᱭᱟ᱾ ᱡᱚᱛᱚ ᱠᱷᱚᱡ ᱰᱮᱧᱡᱟᱨ ᱫᱚ ᱵᱚᱭᱦᱟ ᱟᱨ ᱢᱤᱥᱤ ᱠᱚ, ᱱᱚᱣᱟ ᱡᱤᱱᱤᱥ ᱟᱵᱚᱣᱟᱜ ᱵᱚᱸᱜᱟ ᱵᱩᱨᱩ ᱴᱷᱟᱶ ᱨᱮᱵᱚᱱ ᱤᱭᱩᱡᱽ ᱠᱮᱫ ᱛᱮ ᱛᱤᱦᱤᱧ ᱟᱵᱚ ᱫᱚ ᱫᱷᱚᱨᱚᱢ ᱥᱟᱞᱟᱜ ᱱᱚᱣᱟ ᱨᱮᱭᱟᱜ ᱥᱟᱹᱜᱟᱹᱭ ᱫᱚ ᱡᱚᱲᱟᱣ ᱮᱱᱟ᱾ ᱵᱟᱝ, ᱵᱟᱵᱚᱱ ᱪᱚᱰᱚᱨ ᱞᱮᱠᱷᱟᱡ ᱱᱚᱣᱟ ᱜᱮᱵᱚᱱ ᱩᱭᱦᱟᱹᱨᱟ, ᱯᱟᱥᱮᱡ ᱞᱟᱡ ᱦᱟᱹᱥᱩ, ᱵᱚᱦᱚᱜ ᱦᱟᱹᱥᱩ, ᱠᱟᱴᱟ ᱦᱟᱹᱥᱩ ᱠᱚ ᱧᱟᱢ ᱞᱤᱧ ᱠᱷᱟᱡ, ᱚᱠᱚᱭ ᱱᱟᱦᱟᱜ ᱵᱟᱧᱪᱟᱣ ᱤᱧᱟ? ᱟᱞᱚᱯᱮ ᱵᱚᱛᱚᱨᱚᱜᱼᱟ, ᱞᱟᱡ ᱦᱟᱹᱥᱩ, ᱵᱚᱦᱚᱜ ᱦᱟᱹᱥᱩ, ᱠᱟᱴᱟ ᱦᱟᱹᱥᱩ, ᱱᱮᱛᱟᱨ ᱫᱚ ᱰᱟᱠᱛᱚᱨ ᱠᱚ ᱦᱮᱡ ᱮᱱᱟ᱾ ᱚᱱᱟ ᱫᱚ ᱟᱹᱰᱤ ᱫᱤᱱ ᱨᱮ ᱦᱟᱲᱟᱢ ᱠᱚᱠᱚ ᱵᱤᱪᱟᱹᱨ ᱞᱮᱫᱼᱟ᱾ ᱥᱮᱫᱟᱭ ᱚᱨᱠᱟᱵ ᱛᱮᱠᱚ ᱵᱷᱟᱜᱽᱣᱟᱜ ᱠᱟᱱ ᱛᱟᱦᱮᱱᱟ, ᱱᱮᱛᱟᱨ ᱠᱚ ᱵᱷᱟᱜᱽᱣᱟᱜᱼᱟ? ᱤᱧ ᱫᱚ ᱚᱨᱠᱟᱵ ᱛᱮᱠᱚ ᱵᱷᱟᱜᱽᱣᱟ ᱦᱚᱪᱚᱭᱮᱫᱤᱧ ᱛᱟᱦᱮᱱᱟ, ᱜᱚᱴᱟ ᱠᱟᱹᱥᱤ ᱜᱟᱡᱟᱲ, ᱢᱟᱱᱮ ᱜᱟᱰᱟ ᱟᱲᱮ ᱟᱲᱮ ᱛᱮ᱾ ᱤᱧ ᱢᱟᱢᱟ ᱚᱲᱟᱜ ᱨᱮ ᱤᱧ ᱢᱟᱢᱟ ᱛᱟᱠᱚ ᱠᱚ ᱢᱤᱛᱟᱹᱧ ᱠᱟᱱᱟ, "ᱚᱨᱠᱟᱵ ᱛᱮ ᱵᱷᱟᱜᱽᱣᱟᱜ ᱢᱮᱭᱟ", ᱰᱮᱡ ᱰᱮᱡ ᱜᱤᱧ ᱛᱟᱦᱮᱸ ᱠᱟᱱᱟᱧ ᱫᱤᱥᱟᱹᱭᱮᱫᱼᱟ, ᱤᱠᱷᱟᱹᱱ ᱵᱟᱹᱧ ᱚᱨᱠᱟᱵ ᱵᱷᱟᱜᱽᱣᱟ ᱞᱮᱱᱟ, ᱠᱟᱨᱚᱱ ᱤᱧ ᱵᱟᱰᱟᱭᱟ ᱡᱩᱜᱽ ᱫᱚ ᱵᱚᱫᱚᱞ ᱮᱱᱟ᱾ ᱟᱨ ᱤᱧ ᱢᱟᱢᱟᱣᱟᱜ ᱱᱤᱱᱟᱹᱜ ᱢᱚᱴᱟ ᱪᱟᱝᱲᱟ ᱭᱟᱧ ᱦᱚᱨᱚᱜ ᱠᱮᱫᱟ, ᱴᱷᱤᱠ ᱛᱮ ᱵᱟᱵᱮᱨ ᱛᱮ ᱰᱟᱸᱰᱟ ᱨᱤᱧ ᱛᱚᱞ ᱠᱮᱫᱟ, ᱮᱱᱦᱚᱸ ᱵᱟᱹᱧ ᱚᱨᱠᱟᱵ ᱵᱷᱟᱜᱽᱣᱟ ᱞᱮᱱᱟ᱾ ᱤᱠᱷᱟᱹᱱ ᱱᱤᱛ ᱦᱚᱸ ᱟᱵᱚ ᱫᱚ ᱚᱱᱟ ᱚᱨᱠᱟᱵ ᱵᱷᱟᱜᱽᱣᱟ ᱡᱩᱜᱽ ᱨᱮᱜᱮ ᱢᱮᱱᱟᱜ ᱵᱚᱱᱟ᱾ ᱪᱮᱫ ᱞᱮᱠᱟᱱ ᱩᱭᱦᱟᱹᱨ? ᱱᱚᱜᱼᱚ ᱱᱚᱣᱟ ᱜᱮ ᱠᱟᱱᱟ ᱢᱟᱨᱮ ᱩᱭᱦᱟᱹᱨ ᱟᱨ ᱢᱟᱨᱮ ᱰᱟᱦᱟᱨ᱾ ᱱᱤᱛᱚᱜ ᱱᱟᱣᱟ ᱩᱭᱦᱟᱹᱨ ᱟᱨ ᱱᱟᱣᱟ ᱰᱟᱦᱟᱨ ᱫᱚ ᱪᱮᱫ? ᱟᱵᱚ ᱫᱚ ᱟᱵᱚᱣᱟᱜ ᱥᱚᱢᱟᱡᱽ ᱨᱮ ᱵᱟᱦᱟ, ᱥᱚᱨᱦᱟᱭ, ᱮᱨᱚᱜ, ᱡᱟᱱᱛᱷᱟᱲ, ᱱᱚᱜᱼᱚ ᱱᱚᱣᱟ ᱠᱚᱨᱮ ᱜᱮᱵᱚᱱ ᱡᱟᱣᱨᱟᱜᱼᱟ ᱟᱨ ᱥᱩᱲᱟᱹ ᱠᱚᱵᱚᱱ ᱡᱚᱢ ᱧᱚᱜᱟ, ᱛᱷᱚᱲᱟ ᱵᱚᱱ ᱨᱟᱹᱥᱠᱟᱹᱜᱼᱟ ᱟᱨ ᱤᱱᱟᱹ ᱠᱟᱛᱮ ᱚᱲᱟᱜ ᱵᱚᱱ ᱪᱟᱞᱟᱣ ᱡᱚᱝᱟᱱᱟ᱾ ᱵᱟᱝ? ᱦᱟᱥᱟ ᱵᱷᱟᱥᱟ, ᱡᱟᱹᱛᱤ, ᱫᱷᱚᱨᱚᱢ, ᱤᱡᱽᱡᱚᱛ, ᱟᱵᱟᱫᱤ, ᱞᱟᱭᱼᱞᱟᱠᱪᱟᱨ, ᱟᱹᱨᱤᱪᱟᱹᱞᱤ ᱵᱟᱧᱪᱟᱣ ᱞᱟᱹᱜᱤᱫ ᱫᱚ ᱢᱤᱫ ᱫᱤᱱ ᱦᱚᱸ ᱵᱟᱵᱚᱱ ᱵᱤᱪᱟᱹᱨᱮᱜᱼᱟ᱾ ᱵᱟᱦᱟ ᱥᱚᱨᱦᱟᱭ ᱵᱤᱪᱟᱹᱨᱮᱜᱼᱟ ᱵᱚ? ᱵᱟᱝ᱾ ᱮᱨᱚᱜ ᱡᱟᱱᱛᱷᱟᱲ ᱴᱟᱺᱰᱤ ᱨᱮᱵᱚ ᱵᱤᱪᱟᱹᱨᱮᱜᱼᱟ? ᱵᱟᱝ᱾ ᱱᱟᱣᱟ ᱵᱚᱸᱜᱟ ᱨᱮᱵᱚ ᱵᱤᱪᱟᱹᱨᱮᱜᱼᱟ? ᱵᱟᱝ᱾ ᱪᱮᱫ ᱵᱚ ᱵᱤᱪᱟᱹᱨᱟ ᱚᱸᱰᱮ ᱫᱚ? ᱮᱭ ᱭᱟ, ᱥᱤᱢ ᱵᱚᱦᱚᱜ ᱚᱠᱟᱭᱮᱱᱟ ᱱᱤᱱᱟᱹᱜ ᱛᱟᱦᱮᱸ ᱠᱟᱱ? ᱟᱨ ᱵᱟᱠᱷᱟᱡ ᱵᱚᱦᱚᱜ ᱥᱩᱲᱟᱹ ᱤᱧ ᱫᱚ ᱵᱟᱹᱧ ᱯᱟᱲᱟᱣ ᱟᱠᱟᱱᱟ᱾ ᱵᱟᱯᱮ ᱤᱢᱟᱹᱧᱟ ᱮᱸᱜᱟ ᱪᱟᱞᱟᱝ, ᱵᱟᱹᱧ ᱤᱠᱟᱹ ᱯᱮᱭᱟ᱾ ᱟᱨ ᱵᱟᱠᱷᱟᱡ ᱦᱤᱡᱩᱜ ᱵᱚᱪᱷᱚᱨ ᱥᱤᱢ ᱮᱢ ᱦᱚᱸ ᱵᱟᱹᱧ ᱮᱢᱚᱜᱼᱟ᱾ ᱧᱮᱞ ᱯᱮ, ᱚᱸᱰᱮ ᱜᱮ ᱵᱤᱵᱟᱫ ᱠᱷᱟᱲᱟᱭᱮᱱᱟ᱾ ᱟᱵᱚᱣᱟᱜ ᱫᱚ ᱵᱟᱦᱟ ᱨᱮᱦᱚᱸ ᱥᱩᱠ ᱵᱟᱹᱱᱩᱜᱼᱟ, ᱥᱚᱨᱦᱟᱭ ᱨᱮᱦᱚᱸ ᱥᱩᱠ ᱵᱟᱹᱱᱩᱜᱼᱟ᱾ ᱡᱟᱦᱟᱱᱟᱜ ᱯᱚᱨᱚᱵᱽ ᱯᱚᱨᱵᱟᱥ ᱨᱮᱜᱮ ᱟᱵᱚ ᱫᱚ ᱱᱟᱯᱟᱭ ᱟᱨ ᱱᱤᱨᱟᱹᱭ ᱛᱮᱫᱚ ᱵᱟᱵᱚ ᱯᱚᱨᱚᱵᱚᱜ ᱠᱟᱱᱟ᱾ ᱥᱚᱨᱦᱟᱭ ᱨᱮᱢ ᱟᱸᱡᱚᱢ ᱠᱚᱣᱟ, ᱫᱤᱱ ᱫᱚ ᱫᱟᱠᱟᱨ ᱫᱟᱠᱟᱨ ᱛᱷᱚᱲᱟᱭ ᱮᱱᱮᱡᱼᱟ, ᱮᱸᱰᱮᱠᱷᱟᱱ ᱢᱤᱫ ᱜᱷᱟᱹᱲᱤ ᱛᱟᱭᱚᱢ ᱠᱷᱟᱡ ᱜᱮ ᱦᱟᱲᱟᱢ ᱵᱩᱲᱦᱤ ᱠᱤᱱ ᱡᱷᱚᱜᱽᱲᱟᱜᱼᱟ, ᱯᱩᱨᱟᱹ ᱞᱟᱜᱟ ᱵᱟᱲᱟᱭᱟ ᱥᱟᱨᱟᱢ ᱞᱮᱠᱟ᱾ ᱵᱟᱝ, ᱱᱚᱣᱟ ᱜᱮ ᱪᱟᱞᱟᱜ ᱠᱟᱱᱟ ᱜᱚᱴᱟ ᱴᱟᱺᱰᱤ᱾ ᱵᱟᱵᱟ ᱦᱚᱲᱮ ᱧᱩ ᱯᱟᱜᱽᱞᱟ ᱧᱚᱜ ᱞᱮᱱᱠᱷᱟᱡ ᱜᱚᱜᱚ ᱦᱚᱲ ᱪᱮᱫ ᱪᱚᱝ ᱱᱟᱦᱟᱜ, ᱢᱟᱱᱮ ᱩᱛᱩ ᱨᱮ ᱵᱩᱞᱩᱝ ᱵᱟᱝ ᱠᱷᱟᱨᱟᱣ ᱠᱟᱱ ᱨᱮᱦᱚᱸ ᱠᱷᱟᱨᱟᱭᱮᱭᱟ᱾ ᱩᱱᱤ ᱧᱩ ᱪᱚᱠᱟ ᱦᱚᱲ ᱫᱚ ᱪᱮᱫ ᱵᱟᱞᱟᱭ ᱵᱩᱡᱷᱟᱹᱣᱟ ᱠᱷᱟᱨᱟᱣ ᱟᱠᱟᱱᱟ ᱥᱮ ᱥᱟᱵᱟᱜ ᱟᱠᱟᱱᱟ᱾ ᱱᱚᱝᱠᱟᱛᱮ ᱟᱵᱚᱣᱟᱜ ᱥᱚᱢᱟᱡᱽ ᱫᱚ ᱥᱟᱱᱟᱢ ᱞᱩᱴᱩ ᱯᱩᱴᱩ ᱪᱟᱵᱟᱣ ᱟᱠᱟᱱᱟ᱾ ᱱᱚᱣᱟ ᱠᱷᱚᱱ ᱥᱩᱫᱷᱟᱹᱨᱚᱜ ᱞᱟᱹᱜᱤᱫ ᱠᱷᱟᱡ ᱟᱵᱚ ᱱᱤᱛᱚᱜ ᱫᱚ ᱦᱟᱯᱛᱟ ᱯᱤᱪᱷᱟᱹ ᱥᱤᱸᱜᱮ ᱢᱟᱦᱟ ᱢᱟᱱᱮ ᱨᱚᱵᱤᱵᱟᱨ ᱟᱵᱚ ᱡᱩᱢᱤᱫ ᱫᱩᱲᱩᱵᱚᱜ ᱜᱮ ᱦᱩᱭᱩᱜᱼᱟ᱾ ᱟᱨ ᱚᱸᱰᱮ ᱠᱷᱚᱱ ᱜᱮ ᱟᱵᱚᱣᱟᱜ ᱱᱚᱣᱟ ᱥᱚᱢᱟᱡᱽ ᱨᱮ ᱥᱩᱫᱷᱟᱹᱨ ᱮᱦᱚᱵᱚᱜᱼᱟ᱾ ᱵᱮᱨᱮᱞ ᱫᱟᱜ ᱵᱚᱱ ᱵᱚᱸᱜᱟᱭᱟ, ᱟᱵᱚᱨᱮᱱ ᱜᱤᱫᱟᱹᱨ ᱯᱤᱫᱟᱹᱨ ᱠᱚ ᱪᱮᱫᱟ᱾ ᱛᱤᱦᱤᱧ ᱦᱟᱺᱰᱤ ᱡᱩᱫᱤ ᱩᱱᱟᱹᱜ ᱢᱟᱨᱟᱝ ᱛᱟᱦᱮᱱ ᱠᱷᱟᱱ, ᱟᱯᱮ ᱞᱚᱴᱟ ᱫᱟᱜ ᱛᱮ ᱟᱞᱮ ᱫᱚ ᱚᱦᱚᱯᱮ ᱫᱟᱨᱟᱢ ᱫᱟᱜ ᱠᱮᱞᱮᱭᱟ᱾ ᱵᱟᱝ, ᱦᱟᱺᱰᱤ ᱜᱮ ᱡᱩᱫᱤ ᱥᱚᱢᱟᱡᱽ ᱨᱮᱭᱟᱜ ᱢᱟᱨᱟᱝ ᱛᱟᱦᱮᱱ ᱠᱷᱟᱡ, ᱞᱚᱴᱟ ᱫᱟᱜ ᱛᱮᱫᱚ ᱵᱟᱯᱮ ᱫᱟᱨᱟᱢ ᱠᱮᱞᱮᱭᱟ ᱦᱳ, ᱟᱞᱮ ᱦᱚᱸ ᱢᱤᱫ ᱞᱚᱴᱟ ᱦᱟᱺᱰᱤ ᱛᱮᱯᱮ ᱫᱟᱨᱟᱢ ᱠᱮᱞᱮᱭᱟ᱾ ᱚᱱᱟᱛᱮ ᱤᱧ ᱫᱚᱧ ᱢᱮᱱᱟ, ᱱᱚᱣᱟ ᱦᱟᱺᱰᱤ ᱯᱷᱟᱺᱰᱤ ᱫᱚ ᱵᱮᱠᱟᱨ ᱟᱨ ᱯᱷᱟᱹᱱᱰᱩᱥ ᱠᱟᱱᱟ᱾ ᱟᱵᱚ ᱛᱟᱞᱟᱨᱮ ᱟᱹᱰᱤ ᱚᱠᱛᱮ ᱥᱟᱭᱛᱟᱱ ᱟᱨ ᱵᱟᱹᱭᱨᱤ ᱠᱚ ᱟᱵᱚ ᱦᱟᱹᱴᱤᱧ ᱵᱚ ᱞᱟᱹᱜᱤᱫ ᱟᱹᱰᱤ ᱞᱮᱠᱟᱱ ᱨᱚᱱᱚᱠᱚᱣᱠᱷᱚᱞ ᱟᱵᱚᱣᱟᱜ ᱥᱚᱢᱟᱡᱽ ᱨᱮᱠᱚ ᱰᱷᱟᱠᱟ ᱵᱷᱚᱨᱟᱣ ᱟᱠᱟᱫᱼᱟ᱾ ᱚᱱᱠᱟ ᱜᱮ ᱢᱤᱫ ᱚᱠᱛᱮ ᱠᱟᱢᱨᱩ ᱜᱩᱨᱩᱣᱟᱜ ᱠᱟᱛᱷᱟ, ᱱᱩᱭ ᱜᱮ ᱟᱵᱚ ᱥᱚᱢᱟᱡᱽ ᱨᱮᱫᱚ ᱥᱤᱢ ᱵᱚᱸᱜᱟ ᱟᱨ ᱦᱟᱺᱰᱤ ᱵᱚᱸᱜᱟ ᱫᱚ ᱟᱹᱜᱩ ᱟᱠᱟᱫ ᱞᱟᱹᱭ ᱯᱮ ᱠᱟᱱᱟ᱾ ᱟᱨ ᱥᱟᱱᱟᱢᱮ ᱰᱟᱢᱟᱰᱳᱞ ᱪᱟᱵᱟ ᱠᱮᱫ ᱵᱚᱱᱟ᱾ ᱱᱤᱛᱚᱜ ᱡᱚᱛᱚ ᱦᱚᱲ ᱜᱮ ᱱᱚᱣᱟ ᱨᱮᱵᱚᱱ ᱵᱷᱤᱲᱚᱜ ᱠᱟᱱᱟ᱾ ᱟᱫᱚ ᱱᱚᱣᱟ ᱵᱚᱱ ᱵᱟᱹᱜᱤ ᱫᱟᱲᱮᱭᱟᱜᱼᱟ ᱥᱮ ᱵᱟᱝ? ᱵᱟᱹᱜᱤ ᱫᱟᱲᱮᱭᱟᱜᱼᱟ ᱵᱚᱱ ᱛᱚ? ᱚᱠᱚᱭ ᱠᱚᱯᱮ ᱢᱮᱱᱫᱟ ᱵᱟᱹᱜᱤ ᱫᱟᱲᱮᱭᱟᱜᱼᱟ ᱵᱚᱱ? ᱢᱟᱥᱮ ᱢᱮᱱᱯᱮ᱾ ᱵᱟᱹᱜᱤ ᱛᱮ ᱦᱩᱭ ᱟᱵᱚᱱᱟ, ᱵᱟᱝᱠᱷᱟᱱ ᱟᱵᱚ ᱥᱟᱞᱟᱜ ᱟᱵᱚᱨᱮᱱ ᱜᱤᱫᱽᱨᱟᱹ ᱦᱚᱸᱠᱚ ᱜᱩᱡᱩᱜᱼᱟ, ᱟᱵᱚᱣᱟᱜ ᱱᱚᱣᱟ ᱥᱚᱢᱟᱡᱽ ᱜᱩᱡᱩᱜᱼᱟ᱾ ᱚᱱᱟᱛᱮ ᱫᱤᱥᱚᱢ ᱜᱚᱢᱠᱮ ᱥᱟᱞᱠᱷᱟᱱ ᱢᱩᱨᱢᱩᱭ ᱢᱮᱱᱮᱫ ᱠᱟᱱᱟ, ᱫᱮᱞᱟ ᱵᱚᱱ ᱵᱚᱭᱦᱟ ᱟᱨ ᱢᱤᱥᱤ ᱠᱚ ᱡᱩᱢᱤᱫᱚᱜ ᱞᱟᱹᱜᱤᱫ ᱱᱮᱛᱟ ᱱᱤᱛᱤ, ᱨᱚᱱᱚᱱᱤᱛᱤ, ᱠᱟᱨᱡᱚᱠᱨᱚᱢ, ᱴᱟᱨᱜᱮᱴ, ᱢᱤᱥᱚᱱ ᱞᱟᱹᱠᱛᱤᱜᱼᱟ᱾ ᱟᱵᱚ ᱢᱤᱥᱚᱱ ᱵᱚᱱ ᱥᱟᱵ ᱠᱮᱫᱟ, 2023 ᱨᱮ ᱟᱵᱚ ᱥᱟᱨᱱᱟ ᱫᱷᱚᱨᱚᱢ ᱠᱳᱰ, ᱥᱟᱱᱛᱟᱞᱤ ᱨᱟᱡᱽ ᱵᱷᱟᱥᱟ, ᱟᱞᱮ ᱟᱥᱟᱢ ᱨᱮᱱ ᱟᱹᱫᱤᱵᱟᱹᱥᱤ ᱠᱚ ST ᱡᱩᱲᱩ, ᱡᱷᱟᱲᱠᱷᱚᱸᱰ ᱫᱤᱥᱚᱢ ᱟᱵᱚᱣᱟᱜ ᱜᱟᱲ ᱠᱟᱱᱟ, ᱟᱵᱚᱣᱟᱜ ᱢᱟᱹᱡᱷᱤ ᱯᱟᱨᱜᱟᱱᱟ ᱥᱟᱥᱚᱱ ᱵᱮᱵᱚᱥᱛᱷᱟ ᱨᱮ ᱨᱩᱢᱩᱜ ᱵᱩᱞᱩᱜ ᱰᱟᱸᱰᱚᱢ ᱵᱟᱨᱚᱱ ᱵᱟᱹᱜᱤ ᱦᱚᱪᱚ ᱠᱟᱛᱮ ᱦᱟᱥᱟ ᱵᱷᱟᱥᱟ ᱡᱟᱹᱛᱤ ᱫᱷᱚᱨᱚᱢ ᱞᱟᱹᱜᱤᱫ ᱡᱩᱢᱤᱫ ᱵᱚᱱ ᱥᱟᱯᱲᱟᱣᱟ᱾ ᱱᱚᱣᱟ ᱜᱮ ᱠᱟᱱᱟ ᱟᱠᱷᱨᱤ ᱵᱚᱪᱷᱚᱨ, ᱢᱩᱪᱟᱹᱫ ᱵᱚᱪᱷᱚᱨ᱾ 2023 ᱨᱮ ᱡᱩᱫᱤ ᱱᱚᱣᱟ ᱵᱟᱵᱚᱱ ᱥᱚᱢᱵᱷᱚᱵᱟ, ᱚᱠᱚᱭ ᱵᱟᱲᱟᱭ ᱪᱚᱝ ᱟᱵᱚ ᱞᱟᱹᱜᱤᱫ ᱟᱨ ᱚᱠᱛᱮ ᱫᱚ ᱦᱤᱡᱩᱜᱼᱟ ᱥᱮ ᱵᱟᱝ᱾ ᱱᱤᱛ ᱜᱮ ᱟᱵᱚᱣᱟᱜ ᱡᱤᱛᱠᱟᱹᱨᱚᱜ ᱨᱮᱭᱟᱜ ᱦᱚᱨ ᱦᱮᱡ ᱟᱠᱟᱱᱟ, ᱡᱤᱛᱠᱟᱹᱨᱚᱜ ᱨᱮᱭᱟᱜ ᱥᱚᱢᱚᱭ ᱦᱮᱡ ᱟᱠᱟᱱᱟ᱾ ᱪᱮᱫᱟᱜ ᱦᱮᱡ ᱟᱠᱟᱱᱟ, ᱚᱱᱟ ᱛᱷᱚᱲᱟ ᱟᱯᱮᱧ ᱞᱟᱹᱭ ᱟᱯᱮᱭᱟ᱾ ᱥᱚᱢᱟᱫᱷᱟᱱ ᱫᱚ ᱱᱚᱣᱟ ᱠᱟᱱᱟ, ᱵᱷᱟᱨᱚᱛ ᱫᱤᱥᱚᱢ ᱥᱟᱹᱫᱷᱤᱱ ᱠᱟᱛᱮ 75 ᱵᱚᱪᱷᱚᱨ ᱦᱩᱭ ᱯᱟᱨᱚᱢ ᱮᱱᱟ᱾ ᱵᱷᱟᱨᱚᱛ ᱫᱤᱥᱚᱢ ᱨᱮᱭᱟᱜ ᱡᱚᱛᱚ ᱠᱷᱚᱱ ᱪᱮᱛᱟᱱ ᱩᱛᱟᱹᱨ ᱯᱚᱫ ᱨᱮ ᱟᱵᱚ ᱫᱚ ᱫᱟᱣ ᱵᱟᱵᱚᱱ ᱧᱟᱢ ᱞᱮᱜᱼᱟ, ᱵᱟᱝ? ᱤᱠᱷᱟᱹᱱ ᱱᱤᱛ ᱵᱚᱱ ᱧᱟᱢ ᱟᱠᱟᱫᱼᱟ ᱥᱮ ᱵᱟᱝ? ᱚᱱᱟᱛᱮ ᱢᱤᱫ ᱦᱤᱥᱟᱹᱵ ᱛᱮ ᱵᱷᱟᱡᱽᱯᱟ ᱥᱚᱨᱠᱟᱨ ᱥᱟᱨᱦᱟᱣ ᱦᱚᱸ ᱡᱟᱹᱨᱩᱲᱟ᱾ ᱢᱮᱰᱟᱢ ᱫᱨᱚᱯᱚᱫᱤ ᱢᱩᱨᱢᱩ ᱨᱟᱥᱴᱨᱚᱯᱚᱛᱤ ᱵᱮᱱᱟᱣ ᱠᱮᱫᱮᱭᱟ᱾ ᱩᱱᱤ ᱴᱷᱮᱱ ᱠᱩᱠᱢᱩ ᱢᱮᱱᱟᱜᱼᱟ, ᱱᱩᱠᱩ ᱛᱟᱭᱚᱢ ᱟᱠᱟᱱ ᱟᱨ ᱠᱚ ᱞᱟᱸᱜᱟ ᱪᱟᱵᱟᱣ ᱟᱠᱟᱱ ᱟᱹᱫᱤᱵᱟᱹᱥᱤ ᱞᱟᱦᱟ ᱥᱟᱱᱟ ᱨᱮᱭᱟᱜ ᱢᱮᱱᱟᱜ ᱛᱟᱭᱟ᱾ ᱟᱫᱚ ᱟᱵᱚ ᱜᱮ ᱡᱩᱫᱤ ᱵᱟᱵᱚᱱ ᱡᱩᱢᱤᱫᱚᱜᱼᱟ, ᱞᱟᱦᱟᱜ ᱟᱵᱚᱱ? ᱛᱤᱥ ᱦᱚᱸ ᱵᱟᱵᱚᱱ ᱞᱟᱦᱟᱜᱼᱟ᱾ ᱚᱱᱟᱛᱮ ᱱᱩᱭ ᱛᱟᱦᱮᱱ ᱨᱮ ᱡᱚᱛᱚ ᱡᱩᱲᱩ ᱟᱵᱚ ᱟᱹᱫᱟᱹᱭ ᱛᱮ ᱡᱟᱹᱨᱩᱲ ᱟᱵᱚᱱᱟ, ᱟᱹᱫᱟᱹᱭ ᱩᱰᱩᱠ ᱛᱮ ᱡᱟᱹᱨᱩᱲ ᱟᱵᱚᱱᱟ᱾ ᱱᱚᱣᱟ ᱠᱟᱱᱟ ᱟᱵᱚᱣᱟᱜ ᱥᱚᱢᱟᱫᱷᱟᱱ᱾ ᱚᱱᱟ ᱞᱟᱹᱜᱤᱫ ᱤᱧ ᱱᱚᱣᱟ ᱤᱴᱟᱦᱟᱨ ᱵᱞᱚᱠ ᱨᱮᱱ ᱡᱟᱦᱟᱸ ᱛᱤᱱᱟᱹᱜ ᱜᱮ ᱵᱞᱚᱠ ᱨᱮᱱ ᱠᱟᱨᱡᱚᱠᱚᱨᱛᱟ ᱠᱟᱹᱢᱤᱭᱟᱹ ᱠᱚ ᱢᱮᱱᱟᱜ ᱠᱚ, ᱟᱨ ᱟᱯᱮ ᱜᱚᱜᱚ ᱵᱟᱵᱟ ᱠᱚᱦᱚᱸ ᱱᱤᱭᱟᱹ ᱥᱟᱸᱫᱮᱥ ᱜᱤᱧ ᱮᱢᱟ ᱯᱮᱭᱟ, ᱫᱮᱞᱟ ᱵᱚᱱ ᱠᱟᱹᱢᱤᱭᱟ᱾ ᱪᱮᱫ ᱞᱮᱠᱟ ᱵᱚᱱ ᱠᱟᱹᱢᱤᱭᱟ? ᱡᱟᱦᱟᱸ ᱠᱟᱛᱷᱟ ᱫᱤᱥᱚᱢ ᱜᱚᱢᱠᱮ ᱡᱤᱣᱮᱫ ᱵᱚᱸᱜᱟ ᱥᱟᱞᱠᱷᱟᱱ ᱢᱩᱨᱢᱩᱭ ᱞᱟᱹᱭᱮᱜᱼᱟ, ᱚᱱᱟ ᱠᱟᱛᱷᱟ ᱟᱯᱮ ᱫᱟᱭᱤᱛᱛᱚ ᱦᱟᱛᱟᱣ ᱯᱮ᱾ ᱤᱧ ᱵᱟᱨ ᱦᱚᱲᱤᱧ ᱞᱟᱹᱭ ᱟᱠᱤᱱᱟ, ᱤᱧ ᱯᱮ ᱦᱚᱲᱤᱧ ᱞᱟᱹᱭ ᱟᱠᱚᱣᱟ, ᱤᱧ ᱢᱚᱬᱮ ᱦᱚᱲᱤᱧ ᱞᱟᱹᱭ ᱟᱠᱚᱣᱟ, ᱟᱨ ᱚᱱᱠᱟᱛᱮ ᱱᱚᱣᱟ ᱟᱵᱚᱣᱟᱜ ᱟᱹᱛᱩ ᱟᱹᱛᱩ ᱚᱲᱟᱜ ᱚᱲᱟᱜ ᱱᱚᱣᱟ ᱵᱤᱪᱟᱹᱨ ᱪᱟᱞᱟᱜᱼᱟ᱾ ᱟᱨ ᱚᱱᱠᱟᱛᱮ ᱠᱚᱢ ᱫᱤᱱ ᱨᱮ ᱟᱵᱚ ᱵᱚᱱ ᱡᱩᱢᱤᱫ ᱫᱟᱲᱮᱭᱟᱜᱼᱟ᱾ ᱜᱚᱢᱠᱮᱭ ᱢᱮᱱᱮᱫ ᱠᱟᱱᱟ, 2023 ᱫᱚ ᱥᱮᱸᱜᱮᱞ ᱢᱤᱥᱚᱱ ᱠᱟᱱᱟ, ᱥᱟᱨᱱᱟ ᱫᱷᱚᱨᱚᱢ ᱠᱳᱰ ᱞᱮᱱᱟ ᱦᱤ ᱦᱳᱜᱟ, ᱢᱟᱱᱮ ᱥᱟᱨᱱᱟ ᱫᱷᱚᱨᱚᱢ ᱠᱳᱰ ᱦᱟᱛᱟᱣ ᱛᱮᱜᱮ ᱦᱩᱭᱩᱜᱼᱟ᱾ ᱱᱚᱣᱟ ᱞᱟᱹᱜᱤᱫ ᱚᱞ ᱚᱞ ᱛᱮ ᱢᱤᱫᱴᱮᱱ ᱵᱞᱚᱠ ᱨᱮ 1000 ᱥᱮᱸᱜᱮᱞ ᱥᱮᱱᱟ ᱵᱮᱱᱟᱣ ᱠᱚᱛᱮ ᱦᱩᱭᱩᱜᱼᱟ᱾ ᱵᱮᱱᱟᱣ ᱠᱚᱣᱟ ᱵᱚ ᱥᱮ ᱵᱟᱝ? ᱵᱮᱱᱟᱣ ᱠᱚᱛᱮ ᱦᱩᱭᱩᱜᱼᱟ᱾ ᱞᱮᱠᱷᱟ ᱠᱟᱛᱮ 1000 ᱥᱮᱸᱜᱮᱞ ᱥᱮᱱᱟ ᱵᱮᱱᱟᱣ ᱠᱚᱛᱮ ᱦᱩᱭᱩᱜᱼᱟ᱾ ᱟᱨ ᱱᱤᱛᱚᱜ ᱫᱚ ᱨᱟᱸᱪᱤ ᱨᱮᱭᱟᱜ ᱡᱚᱱᱥᱚᱵᱷᱟ ᱛᱟᱭᱚᱢ ᱥᱟᱹᱨᱤᱜᱮ ᱟᱵᱚ ᱥᱚᱢᱟᱡᱽ ᱨᱮᱱ ᱟᱵᱚᱨᱮᱱ ᱦᱚᱲ ᱜᱮᱠᱚ ᱫᱤᱠᱩ ᱟᱠᱟᱱ, ᱩᱱᱠᱩᱣᱟᱜ ᱦᱚᱭ ᱫᱚ ᱯᱷᱩᱥ ᱟᱠᱟᱱᱟ ᱟᱨ ᱠᱚ ᱜᱚᱨᱚᱢ ᱟᱠᱟᱱᱟ᱾ ᱚᱱᱟᱛᱮ ᱛᱷᱚᱲᱟ ᱜᱟᱱ ᱠᱟᱛᱷᱟ ᱟᱯᱮᱧ ᱞᱟᱹᱭ ᱟᱯᱮᱭᱟ᱾ ᱱᱤᱛᱚᱜ ᱟᱵᱚᱣᱟᱜ ᱱᱚᱣᱟ ᱠᱚ ᱡᱤᱛᱠᱟᱹᱨ ᱞᱟᱹᱜᱤᱫ ᱚᱠᱛᱮ ᱦᱮᱡ ᱥᱮᱴᱮᱨᱮᱱᱟ, ᱥᱟᱵᱫᱷᱟᱱᱚᱜ ᱞᱟᱹᱠᱛᱤ ᱢᱮᱱᱟᱜᱼᱟ᱾ ᱮᱠᱷᱟᱱ ᱟᱵᱚ ᱛᱟᱞᱟᱨᱮ ᱢᱤᱫᱴᱮᱱ ᱥᱚᱝᱜᱚᱴᱷᱚᱱ ᱫᱚ ᱢᱚᱡᱽ ᱛᱮ ᱩᱨᱩᱢᱮ ᱦᱩᱭᱩᱜᱼᱟ᱾ ᱚᱠᱚᱭ ᱠᱟᱱᱟᱭ ᱩᱱᱤ ᱫᱚ? ᱡᱟᱦᱟᱸᱭ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱮ ᱞᱟᱹᱭᱩᱜᱼᱟ᱾ ᱱᱩᱭ ᱫᱚ ᱱᱚᱰᱮ ᱵᱮᱝᱜᱚᱞ ᱵᱷᱳᱨ ᱨᱮᱜᱮ ᱥᱤᱴᱤ ᱥᱩᱢᱩᱝ ᱢᱮᱱᱟᱭᱟ᱾ ᱟᱥᱟᱢ ᱨᱮᱱ ᱟᱹᱫᱤᱵᱟᱹᱥᱤ ᱠᱚ ᱞᱟᱹᱜᱤᱫ ᱢᱤᱫ ᱫᱤᱱ ᱦᱚᱸ ᱵᱟᱭ ᱨᱚᱲ ᱫᱟᱲᱮᱭᱟᱜᱼᱟ, ᱦᱤᱢᱚᱛ ᱜᱮ ᱛᱟᱭ ᱵᱟᱹᱱᱩᱜᱼᱟ᱾ ᱛᱟᱨ ᱢᱟᱱᱮ ᱟᱭᱟᱜ ᱞᱟᱡ ᱨᱮᱭᱟᱜ ᱜᱮ ᱪᱤᱱᱛᱟᱹ ᱠᱟᱜ, ᱮᱴᱟᱜ ᱫᱚ ᱵᱟᱝ᱾ ᱟᱨ ᱦᱚᱞᱟ ᱢᱟᱫᱷᱮᱨ ᱜᱮ ᱯᱩᱨᱩᱞᱤᱭᱟᱹ ᱡᱤᱞᱟᱹ ᱨᱮᱭᱟᱜ, ᱦᱚᱞᱟ ᱜᱮ ᱯᱩᱨᱩᱞᱤᱭᱟᱹ ᱡᱤᱞᱟᱹ ᱨᱮᱭᱟᱜ ᱢᱟᱲ ᱡᱚᱝᱜᱚᱞᱯᱩᱨ ᱟᱛᱳ ᱨᱮ 100 ᱚᱲᱟᱜ ᱦᱚᱲ ᱟᱵᱚᱨᱮᱱ ᱠᱚ ᱟᱛᱳ ᱵᱷᱮᱜᱟᱨ ᱟᱠᱟᱫ ᱠᱚ᱾ ᱪᱮᱠᱟ ᱱᱚᱣᱟ ᱢᱚᱡᱽ ᱠᱟᱱᱟ? ᱢᱟᱥᱮ ᱜᱩᱱᱟᱹᱱ ᱯᱮ᱾ ᱟᱯᱮ ᱛᱟᱞᱟ ᱠᱷᱚᱱ ᱡᱩᱫᱤ ᱛᱤᱦᱤᱧ ᱟᱫᱷᱟ ᱦᱚᱲ ᱚᱱᱟ ᱯᱩᱠᱷᱨᱤ ᱫᱟᱜ ᱨᱮᱞᱮ ᱪᱟᱰᱚ ᱠᱟᱯᱮᱭᱟ, ᱢᱚᱡᱽ ᱯᱮ ᱟᱹᱭᱠᱟᱹᱣᱟ? ᱛᱤᱥ ᱦᱚᱸ ᱵᱟᱯᱮ ᱟᱹᱭᱠᱟᱹᱣᱟ᱾ ᱟᱨ ᱱᱚᱣᱟ ᱫᱚ ᱵᱷᱟᱨᱚᱛ ᱫᱤᱥᱚᱢ ᱨᱮᱭᱟᱜ ᱠᱟᱹᱱᱩᱱ ᱟᱨ ᱥᱚᱝᱵᱤᱫᱷᱟᱱ ᱫᱚ ᱛᱤᱥ ᱨᱮᱦᱚᱸ ᱵᱟᱭ ᱮᱠᱥᱮᱯᱴᱟ᱾ ᱱᱚᱣᱟ ᱫᱚ ᱜᱮᱨ ᱠᱟᱹᱱᱩᱱᱤ ᱠᱟᱱᱟ ᱟᱨ ᱚᱯᱨᱟᱫᱷᱤ ᱠᱟᱱᱟ, ᱱᱩᱠᱩ ᱫᱚ ᱠᱨᱤᱢᱤᱱᱟᱞ ᱠᱟᱱᱟ ᱠᱚ᱾ ᱩᱱᱠᱩ 100 ᱚᱲᱟᱜ ᱦᱚᱲ ᱫᱩᱠ ᱥᱩᱠ ᱵᱩᱡᱷᱟᱹᱣ ᱞᱟᱹᱜᱤᱫ ᱜᱚᱢᱠᱮ ᱦᱚᱞᱟᱭ ᱪᱟᱞᱟᱜ ᱠᱟᱱ ᱛᱟᱦᱮᱱᱟ᱾ ᱤᱠᱷᱟᱹᱱ ᱜᱚᱢᱠᱮ ᱵᱟᱝ ᱧᱮᱞ ᱩᱨᱩᱢ ᱠᱟᱛᱮ ᱱᱩᱠᱩ ᱠᱟᱹᱯᱤ ᱴᱮᱸᱜᱚᱡ ᱛᱟᱨᱣᱟᱨᱤᱭᱟᱱ ᱛᱮᱠᱚ ᱧᱩᱨ ᱩᱰᱩᱠ ᱮᱱᱟ ᱜᱚᱢᱠᱮ ᱪᱮᱛᱟᱱ ᱨᱮ ᱦᱟᱢᱞᱟᱭ ᱞᱟᱹᱜᱤᱫ᱾ ᱛᱤᱱ ᱢᱟᱨᱟᱝ ᱥᱚᱢᱟᱡᱽ ᱨᱮᱱ ᱵᱟᱹᱭᱨᱤ ᱠᱟᱱᱟ ᱠᱚ ᱱᱩᱠᱩ, ᱧᱮᱞ ᱩᱨᱩᱢ ᱠᱚᱣᱟ᱾ ᱱᱩᱠᱩ ᱞᱮᱠᱟᱱ ᱦᱚᱲ ᱠᱟᱨᱚᱱ ᱛᱮ ᱛᱮᱦᱮᱧ ᱟᱹᱫᱤᱵᱟᱹᱥᱤ ᱥᱟᱶᱛᱟ ᱟᱨ ᱱᱚᱣᱟ ᱥᱚᱢᱟᱡᱽ ᱵᱟᱝ ᱞᱟᱦᱟ ᱫᱟᱲᱮ ᱠᱟᱣᱫᱟ᱾ ᱱᱩᱠᱩ ᱮᱠ ᱱᱚᱢᱵᱚᱨ ᱟᱵᱚᱣᱟᱜ ᱢᱮᱫ ᱠᱚ ᱟᱸᱫᱷᱟᱣ ᱠᱟᱫᱟ, ᱡᱟᱫᱩᱜᱚᱨ ᱞᱮᱠᱟᱧ ᱞᱟᱹᱭ ᱟᱯᱮ ᱠᱟᱱᱟ᱾ ᱱᱚᱣᱟ ᱰᱮᱴ ᱰᱮᱴ ᱩᱭᱦᱟᱹᱨ ᱛᱮᱫᱚ ᱢᱟᱨᱟᱝ ᱵᱩᱨᱩ ᱵᱟᱭ ᱡᱤᱛᱠᱟᱹᱨᱚᱜᱼᱟ᱾ ᱢᱟᱨᱟᱝ ᱵᱩᱨᱩ ᱡᱤᱛᱠᱟᱹᱨ ᱞᱟᱹᱜᱤᱫ ᱢᱟᱨᱟᱝ ᱱᱮᱛᱟ ᱞᱟᱹᱠᱛᱤᱜᱼᱟ᱾ ᱥᱟᱞᱠᱷᱟᱱ ᱢᱩᱨᱢᱩ ᱞᱮᱠᱟᱱ ᱱᱮᱛᱟ ᱞᱟᱹᱠᱛᱤᱜᱼᱟ᱾ ᱟᱨ ᱱᱚᱰᱮ ᱠᱷᱚᱱ ᱤᱧ ᱱᱚᱣᱟ ᱦᱚᱸ ᱠᱩᱠᱞᱤᱧ ᱫᱚᱦᱚᱭᱮᱫᱟ, ᱡᱩᱫᱤ ᱥᱟᱞᱠᱷᱟᱱ ᱢᱩᱨᱢᱩ ᱞᱮᱠᱟᱱ ᱟᱨ ᱚᱠᱚᱭ ᱱᱮᱛᱟ ᱢᱮᱱᱟᱜ ᱠᱚ ᱠᱷᱟᱡ, ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱩᱱᱤ ᱯᱟᱸᱡᱟᱭ ᱞᱟᱹᱜᱤᱫ ᱦᱚᱸᱭ ᱛᱮᱭᱟᱨ ᱜᱮᱭᱟ᱾ ᱟᱯᱮ ᱪᱮᱫ ᱯᱮ ᱢᱮᱱᱫᱟ? ᱥᱟᱢᱟᱝᱚᱜ ᱵᱟᱠᱚ? ᱡᱩᱫᱤ ᱥᱚᱢᱟᱡᱽ ᱠᱚ ᱵᱟᱧᱪᱟᱣ ᱫᱟᱲᱮᱭᱟᱜᱼᱟ, ᱥᱟᱨᱱᱟ ᱫᱷᱚᱨᱚᱢ ᱠᱳᱰ ᱠᱚ ᱵᱟᱧᱪᱟᱣ ᱫᱟᱲᱮᱭᱟᱜᱼᱟ, ᱥᱟᱱᱛᱟᱲᱤ ᱨᱟᱡᱽ ᱯᱟᱹᱨᱥᱤ ᱠᱚ ᱟᱸᱜᱚᱪ ᱦᱚᱪᱚ ᱫᱟᱲᱮᱭᱟᱜᱼᱟ, ᱮᱸᱰᱮᱠᱷᱟᱱ ᱠᱚ ᱥᱟᱢᱟᱝᱚᱜ ᱢᱟ, ᱟᱵᱚ ᱵᱚᱱ ᱯᱟᱸᱡᱟ ᱠᱚᱣᱟ, ᱦᱮᱸ ᱥᱮ ᱵᱟᱝ? ᱟᱨ ᱵᱟᱠᱚ ᱵᱷᱮᱡ ᱠᱷᱟᱱ ᱱᱚᱣᱟ ᱦᱚᱨ ᱨᱮ ᱟᱞᱚ ᱠᱚ ᱰᱟᱸᱰᱤᱜ ᱢᱟ, ᱵᱟᱝᱠᱷᱟᱱ ᱟᱵᱚ ᱠᱷᱚᱱ ᱵᱟᱹᱲᱤᱡ ᱪᱤᱞᱤ ᱦᱚᱸ ᱵᱟᱭ ᱦᱩᱭᱩᱜᱼᱟ᱾ ᱥᱤᱫᱷᱟᱹ ᱠᱟᱛᱷᱟᱧ ᱢᱮᱱᱮᱫ ᱠᱟᱱᱟ᱾ ᱩᱱᱠᱩ ᱴᱷᱮᱱ ᱦᱚᱸ ᱛᱤ ᱢᱮᱱᱟᱜᱼᱟ, ᱟᱵᱚ ᱴᱷᱮᱱ ᱦᱚᱸ ᱛᱤ ᱫᱚ ᱢᱮᱱᱟᱜ ᱜᱮᱭᱟ, ᱠᱤᱱᱛᱩ ᱵᱷᱟᱨᱚᱛ ᱫᱤᱥᱚᱢ ᱨᱮᱭᱟᱜ ᱥᱚᱝᱵᱤᱫᱷᱟᱱ ᱟᱨ ᱠᱟᱹᱱᱩᱱ ᱵᱟᱛᱟᱣ ᱠᱷᱟᱹᱛᱤᱨ ᱛᱮ ᱟᱵᱚ ᱦᱚᱸ ᱛᱷᱤᱨ ᱢᱮᱱᱟᱜ ᱵᱚᱱᱟ᱾ ᱢᱩᱨᱠᱷᱚ ᱟᱨ ᱵᱟᱝ ᱵᱟᱰᱟᱭ ᱦᱚᱲ ᱫᱚᱵᱚᱱ ᱵᱟᱝ ᱠᱟᱱᱟ᱾ ᱚᱱᱟᱛᱮ ᱩᱱᱠᱩ ᱵᱚᱱ ᱱᱮᱦᱚᱨ ᱟᱠᱚ ᱠᱟᱱᱟ, ᱟᱯᱮ ᱩᱱᱟᱹᱜ ᱫᱤᱱ ᱯᱮ ᱪᱮᱠᱟ ᱠᱮᱫᱟ? ABCD ᱞᱟᱹᱭ ᱯᱮᱥᱮ, ᱪᱮᱫ ᱠᱚᱯᱮ ᱪᱮᱠᱟ ᱠᱮᱫᱟ? ᱥᱟᱞᱠᱷᱟᱱ ᱢᱩᱨᱢᱩ 1980 ᱥᱟᱞ ᱠᱷᱚᱱ 2002 ᱨᱮ ᱥᱤᱫᱚ ᱢᱩᱨᱢᱩ ᱰᱟᱠ ᱴᱤᱠᱤᱴ ᱮ ᱡᱤᱛᱠᱟᱹᱨ ᱟᱠᱟᱣᱟᱫ ᱵᱚᱱᱟ᱾ 2003 ᱨᱮ 22 ᱰᱤᱥᱮᱢᱵᱚᱨ ᱟᱵᱚᱣᱟᱜ ᱥᱟᱱᱛᱟᱞᱤ ᱯᱟᱹᱨᱥᱤ ᱮᱭᱤᱴ ᱥᱤᱰᱩᱞ ᱨᱮ ᱥᱮᱞᱮᱫ ᱦᱚᱪᱚ ᱟᱠᱟᱫᱟ᱾ ᱡᱷᱟᱲᱠᱷᱚᱸᱰ ᱨᱮ 32 ᱥᱟᱞ ᱵᱟᱫ ᱯᱚᱧᱪᱟᱭᱮᱛ ᱪᱩᱱᱟᱣ ᱵᱟᱝ ᱦᱩᱭᱩᱜ ᱠᱟᱱ ᱛᱟᱦᱮᱸᱱ, ᱥᱩᱯᱨᱤᱢ ᱠᱳᱨᱴ ᱨᱮ ᱠᱮᱥ ᱠᱟᱛᱮ 2010 ᱨᱮ ᱚᱱᱟᱭ ᱡᱤᱛᱠᱟᱹᱨ ᱦᱚᱪᱚ ᱟᱠᱟᱫ, ᱱᱩᱭ ᱠᱟᱱᱟᱭ ᱥᱟᱞᱠᱷᱟᱱ ᱢᱩᱨᱢᱩ᱾ ᱡᱩᱫᱤ ᱵᱷᱳᱴ ᱢᱮᱱᱟᱜ ᱛᱟᱯᱮᱭᱟ, ᱟᱯᱮ ᱩᱫᱩᱜ ᱯᱮ ᱪᱮᱫ ᱠᱚᱯᱮ ᱪᱮᱠᱟ ᱟᱠᱟᱫᱟ᱾ ᱱᱤᱭᱟᱹ ᱠᱟᱛᱷᱟ ᱠᱚ ᱢᱮᱱ ᱠᱟᱛᱮ ᱜᱚᱜᱚ ᱟᱨ ᱵᱚᱭᱦᱟ ᱠᱚ, ᱫᱮᱞᱟ ᱵᱚ, ᱱᱤᱛᱚᱜ ᱟᱵᱚ ᱴᱷᱮᱱ ᱥᱚᱢᱚᱭ ᱠᱚᱢ ᱜᱮᱭᱟ, ᱟᱵᱚ ᱴᱷᱮᱱ ᱰᱟᱹᱝᱨᱤ ᱠᱚ ᱥᱟᱸᱜᱮ ᱪᱟᱞᱟᱜ ᱠᱟᱱᱟ, ᱟᱵᱚᱨᱮᱱ ᱦᱚᱲ ᱜᱮ ᱱᱩᱠᱩ ᱦᱚᱸ ᱩᱨᱩᱢ ᱠᱚᱛᱮ ᱦᱩᱭᱩᱜᱼᱟ, ᱟᱵᱚᱣᱟᱜ ᱱᱚᱣᱟ ᱠᱟᱹᱢᱤ ᱦᱚᱨᱟ ᱞᱟᱦᱟᱭ ᱛᱮ ᱦᱩᱭᱩᱜᱼᱟ᱾ ᱱᱤᱭᱟᱹ ᱠᱟᱛᱷᱟ ᱢᱮᱱ ᱠᱟᱛᱮ ᱤᱧᱟᱹᱜ ᱠᱟᱛᱷᱟᱧ ᱢᱩᱪᱟᱹᱫ ᱠᱮᱫᱟ᱾ ᱢᱟ ᱫᱚᱦᱲᱟ ᱛᱮ ᱡᱚᱛᱚ ᱠᱚ ᱡᱚᱦᱟᱨ᱾